ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱚ ᱥᱟᱱᱛᱟᱲᱤ ᱱᱤᱭᱩᱡᱽ᱾ ᱛᱮᱦᱮᱧ ᱟᱵᱚ ᱥᱟᱞᱟᱜ ᱢᱮᱱᱟᱜ ᱟᱠᱟᱫ ᱠᱚᱣᱟ ᱢᱚᱭᱩᱨᱵᱷᱚᱸᱡᱽ ᱦᱚᱱᱚᱛ ᱨᱟᱭᱨᱚᱝᱯᱩᱨ ᱥᱚᱵ ᱰᱤᱵᱷᱤᱡᱚᱱ ᱮᱨᱤᱭᱟ ᱨᱮ ᱢᱤᱫᱴᱟᱝ ᱠᱟᱹᱥᱤᱫᱮᱥ ᱯᱤᱲ ᱢᱮᱱᱛᱮ ᱢᱮᱱᱟᱜ ᱟᱠᱟᱫᱼᱟ᱾ ᱚᱱᱟ ᱯᱤᱲ ᱨᱤᱱ ᱠᱟᱹᱢᱤᱭᱟᱹ ᱠᱚᱢᱤᱴᱤ ᱡᱮᱛᱮ ᱢᱮᱱᱟᱜ ᱟᱠᱟᱫ ᱠᱚᱣᱟ ᱟᱨ ᱟᱠᱚ ᱥᱟᱞᱟᱜ ᱛᱮᱦᱮᱧ ᱫᱚᱵᱚ ᱜᱟᱞᱚᱪᱟ᱾ ᱟᱨ ᱱᱚᱣᱟ ᱠᱟᱹᱥᱤᱫᱮᱥ ᱯᱤᱲ ᱫᱚᱠᱚ ᱢᱮᱛᱟᱜᱟᱜ ᱠᱟᱱᱟ ᱫᱚ ᱱᱚᱣᱟ ᱥᱩᱨ ᱥᱟᱺᱜᱤᱧ ᱯᱤᱲ ᱠᱷᱚᱱ ᱟᱨ ᱵᱟᱝᱢᱟ ᱱᱚᱣᱟ ᱢᱚᱭᱩᱨᱵᱷᱚᱸᱡᱽ ᱵᱷᱤᱛᱤᱨ ᱨᱮ ᱡᱟᱦᱟᱸ ᱯᱤᱲ ᱢᱮᱱᱟᱜᱼᱟ, ᱚᱱᱟ ᱵᱷᱤᱛᱤᱨ ᱠᱷᱚᱱ ᱢᱤᱫᱴᱟᱝ ᱵᱷᱮᱜᱟᱨ ᱫᱷᱚᱨᱚᱱ ᱛᱮ ᱠᱟᱹᱢᱤ ᱠᱟᱱᱟ᱾ ᱟᱨ ᱚᱱᱟ ᱟᱹᱰᱤ ᱪᱟᱨᱪᱟᱜ ᱠᱟᱱᱟ, ᱫᱚ ᱟᱠᱚ ᱢᱤᱫᱴᱟᱝ ᱟᱹᱰᱤ ᱱᱟᱯᱟᱭ ᱠᱚ ᱠᱟᱹᱢᱤ ᱠᱟᱱᱟ ᱢᱮᱱᱛᱮ᱾ ᱛᱚ ᱚᱱᱟ ᱱᱟᱯᱟᱭᱴᱟᱜ ᱪᱮᱫ, ᱚᱱᱟᱜᱮ ᱵᱟᱰᱟᱭ ᱞᱟᱹᱜᱤᱫ ᱛᱮᱦᱮᱧ ᱟᱠᱚ ᱥᱟᱞᱟᱜ ᱵᱚ ᱜᱟᱯᱟᱞᱢᱟᱨᱟᱜᱼᱟ ᱟᱨ ᱠᱩᱞᱤ ᱠᱚᱣᱟ ᱵᱚ ᱱᱚᱰᱮ ᱫᱚ ᱟᱠᱚ ᱵᱷᱤᱛᱤᱨ ᱨᱮ, ᱟᱠᱚᱣᱟᱜ ᱡᱚ ᱠᱚᱢᱤᱴᱤ ᱵᱷᱤᱛᱤᱨ ᱨᱮ ᱡᱚ ᱠᱚ ᱠᱟᱹᱢᱤᱭᱮᱫᱼᱟ, ᱚᱱᱟ ᱪᱮᱫ ᱚᱱᱠᱟ ᱠᱷᱟᱥ ᱠᱚ ᱠᱟᱹᱢᱤᱭᱮᱫᱼᱟ᱾ ᱪᱮᱫ ᱛᱟᱯᱮ ᱜᱚᱢᱠᱮ, ᱢᱟᱥᱮ ᱟᱹᱵᱤᱱᱟᱜ ᱩᱯᱨᱩᱢ ᱞᱟᱹᱭ ᱵᱤᱱ ᱢᱟ᱾ ᱟᱹᱞᱤᱧᱟᱜ ᱩᱯᱨᱩᱢ, ᱟᱹᱞᱤᱧᱟᱜ ᱧᱩᱛᱩᱢ ᱦᱩᱭᱩᱜ ᱠᱟᱱᱟ ᱵᱷᱚᱵᱮᱱᱫᱨᱚ ᱢᱟᱨᱰᱤ, ᱟᱹᱛᱩ ᱵᱟᱱᱟᱜᱟᱡᱟᱲ᱾ ᱟᱹᱞᱤᱧ ᱫᱚ ᱠᱟᱹᱥᱤᱫᱟᱥ ᱯᱤᱲ ᱯᱟᱨᱜᱟᱱᱟ ᱠᱚᱢᱤᱴᱤ ᱨᱤᱱᱤᱡ ᱮᱰᱵᱷᱟᱭᱡᱚᱨ ᱠᱟᱱᱟᱞᱤᱧ᱾ ᱟᱨ ᱱᱚᱰᱮᱱᱟᱜ ᱤᱭᱩᱱᱤᱠ ᱫᱚ ᱦᱩᱭᱩᱜ ᱠᱟᱱᱟ, ᱟᱞᱮ ᱫᱚ ᱜᱨᱟᱣᱩᱱᱰ ᱨᱮᱞᱮ, ᱢᱟᱱᱮ, ᱳᱣᱟᱨᱠᱮᱜᱼᱟ᱾ ᱤᱱᱟᱹᱜᱮ ᱟᱞᱮᱭᱟᱜ ᱠᱷᱟᱥᱤᱭᱟᱛ ᱫᱚ᱾ ᱟᱪᱪᱷᱟ, ᱜᱨᱟᱣᱩᱱᱰ ᱨᱮ ᱚᱱᱠᱟ ᱪᱮᱫ ᱪᱮᱫ ᱯᱮ ᱳᱣᱟᱨᱠᱮᱜᱼᱟ ᱜᱨᱟᱣᱩᱱᱰ ᱨᱮᱫᱚ? ᱢᱟᱱᱮ ᱵᱷᱮᱜᱟᱨ ᱟᱯᱮ ᱡᱟᱦᱟᱸ ᱢᱮᱱᱮᱫ ᱠᱚ ᱠᱟᱱᱟ ᱫᱚ ᱵᱮᱥ ᱥᱮ ᱠᱟᱹᱢᱤ ᱠᱟᱱᱟ, ᱚᱱᱟ ᱵᱮᱥᱴᱟᱜ ᱫᱚ ᱪᱮᱫ ᱪᱮᱫ ᱞᱮᱠᱟ ᱯᱮ ᱪᱟᱹᱞᱩᱭᱮᱫᱼᱟ ᱯᱮ ᱥᱤᱥᱴᱮᱢᱮᱴᱤᱠ? ᱜᱨᱟᱣᱩᱱᱰ ᱨᱮ ᱠᱟᱹᱢᱤ ᱫᱚ ᱱᱟᱦᱟᱜ ᱱᱤᱭᱟᱹ ᱠᱟᱱᱟ ᱡᱮ ᱟᱞᱮ ᱪᱟᱞᱟᱜ ᱠᱟᱱᱟᱞᱮ ᱢᱟᱹᱡᱷᱤ ᱟᱠᱷᱲᱟ, ᱢᱟᱹᱡᱷᱤ ᱟᱠᱷᱲᱟ ᱪᱟᱞᱟᱣ ᱠᱟᱛᱮ ᱢᱟᱹᱡᱷᱤ ᱥᱟᱞᱟᱜ ᱟᱨ ᱟᱹᱛᱩ ᱦᱚᱲ ᱥᱟᱞᱟᱜ ᱞᱮ ᱪᱚᱨᱪᱟᱭᱮᱫᱼᱟ, ᱟᱠᱚᱣᱟᱜ ᱫᱩᱠ ᱟᱞᱮᱭᱟᱜ ᱫᱩᱠ ᱡᱚᱛᱚᱣᱟᱜ ᱞᱮ ᱥᱟᱞᱟ ᱜᱚᱴᱟᱭᱮᱫᱼᱟ᱾ ᱟᱨ ᱱᱤᱛᱚᱜᱟᱜ ᱯᱚᱨᱤᱥᱛᱷᱤᱛᱤ ᱨᱮᱱᱟᱜ ᱡᱟᱦᱟᱸ ᱞᱮᱠᱟ ᱟᱵᱚᱣᱟᱜ ᱯᱚᱨᱤᱥᱛᱷᱤᱛᱤ, ᱢᱟᱱᱮ ᱥᱳᱥᱤᱭᱟᱞ ᱪᱮᱛᱟᱱ ᱨᱮ ᱡᱟᱦᱟᱸ ᱞᱮᱠᱟ ᱟᱴᱟᱠ ᱟᱠᱟᱱᱟ, ᱚᱱᱟ ᱪᱮᱛᱟᱱ ᱨᱮ ᱟᱞᱮ ᱠᱤᱪᱷᱩ ᱞᱮ ᱜᱟᱯᱟᱞᱢᱟᱨᱟᱜ ᱠᱟᱱᱟ ᱩᱱᱠᱩ ᱥᱟᱞᱟᱜ᱾ ᱡᱟᱦᱟᱸ ᱟᱹᱰᱤ ᱯᱚᱡᱤᱴᱤᱵᱷ ᱜᱮ ᱜᱚᱴᱟ ᱜᱮ ᱠᱚ, ᱢᱟᱱᱮ, ᱨᱮᱥᱯᱚᱱᱰ ᱟᱞᱮ ᱠᱟᱱᱟ, ᱮᱱᱮᱡ ᱥᱮᱨᱮᱧ ᱠᱟᱛᱮ ᱠᱚ ᱫᱟᱨᱟᱢᱮᱫ ᱞᱮᱭᱟ ᱟᱨ ᱯᱨᱳᱜᱨᱟᱢ ᱠᱚᱦᱚᱸ ᱟᱹᱰᱤ ᱴᱚᱯ ᱞᱮ ᱠᱚᱨᱟᱣᱮᱫᱼᱟ᱾ ᱟᱪᱪᱷᱟ, ᱟᱪᱪᱷᱟ, ᱟᱨᱦᱚᱸ ᱜᱚᱢᱠᱮ ᱛᱟᱹᱠᱤᱱ ᱵᱚ ᱠᱩᱞᱤ ᱠᱤᱱᱟ, ᱡᱟᱦᱟᱸ ᱯᱟᱨᱜᱟᱱᱟ ᱜᱚᱢᱠᱮ ᱛᱟᱹᱠᱤᱱ ᱢᱮᱱᱟᱜ ᱠᱤᱱᱟ, ᱟᱫᱚ ᱱᱚᱰᱮ ᱟᱠᱚ ᱡᱚ ᱯᱟᱨᱜᱟᱱᱟ ᱵᱮᱵᱚᱥᱛᱷᱟ ᱵᱟ ᱢᱟᱹᱡᱷᱤ, ᱛᱟᱨᱯᱚᱨᱮ ᱯᱩᱲᱥᱤ ᱢᱟᱹᱡᱷᱤ, ᱤᱱᱟᱹ ᱛᱟᱭᱚᱢ ᱯᱟᱨᱜᱟᱱᱟ, ᱱᱚᱣᱟ ᱵᱮᱵᱚᱥᱛᱷᱟ ᱛᱤᱱᱟᱹᱜ ᱪᱮᱫ ᱞᱮᱠᱟ ᱠᱚ ᱪᱟᱹᱞᱩ ᱟᱠᱟᱫᱼᱟ? ᱟᱹᱵᱤᱱ ᱩᱯᱨᱩᱢ ᱠᱟᱛᱮ ᱞᱟᱹᱭ ᱵᱤᱱ᱾ ᱟᱹᱞᱤᱧᱟᱜ ᱧᱩᱛᱩᱢ ᱦᱩᱭᱩᱜ ᱠᱟᱱᱟ ᱫᱩᱠᱷᱤᱭᱟ ᱥᱚᱨᱮᱱ, ᱟᱹᱛᱩ ᱠᱩᱫᱩᱨᱥᱟᱹᱭ, ᱟᱨ ᱱᱚᱣᱟ ᱠᱷᱟᱥᱫᱮᱥ ᱯᱤᱲ ᱨᱤᱱᱤᱡ ᱫᱚ ᱟᱹᱞᱤᱧ ᱯᱤᱲ ᱯᱟᱨᱜᱟᱱᱟ ᱞᱮᱠᱟ ᱢᱮᱱᱟᱜ ᱟᱠᱟᱫ ᱞᱤᱧᱟᱹ᱾ ᱟᱪᱪᱷᱟ, ᱱᱚᱣᱟ ᱯᱤᱲ ᱨᱮ ᱛᱟᱹᱵᱤᱱ ᱚᱠᱟ ᱞᱮᱠᱟ ᱥᱤᱥᱴᱮᱢ ᱯᱮ ᱪᱟᱹᱞᱩ ᱠᱟᱜᱼᱟ? ᱢᱟᱹᱡᱷᱤ ᱯᱟᱨᱜᱟᱱᱟ ᱢᱟ ᱡᱮᱛᱮ ᱯᱤᱲ ᱨᱮᱜᱮ ᱢᱮᱱᱟᱜ ᱟᱠᱟᱫ ᱠᱚᱣᱟ, ᱦᱮᱸ ᱪᱮ? ᱟᱯᱮᱭᱟᱜ ᱪᱮᱫ ᱞᱮᱠᱟ ᱱᱚᱰᱮ ᱟᱞᱟᱜᱽ ᱪᱮᱫ? ᱛᱚ ᱟᱞᱟᱜᱽ ᱫᱚ ᱪᱮᱫ ᱦᱚᱸ ᱵᱟᱝ ᱠᱟᱱᱟ᱾ ᱱᱚᱰᱮ ᱫᱚ ᱱᱚᱣᱟ ᱟᱞᱮᱭᱟᱜ ᱠᱷᱟᱥᱫᱮᱥ ᱯᱤᱲ ᱨᱮᱫᱚ ᱱᱟᱦᱟᱜ 41ᱴᱤ ᱟᱹᱛᱩ ᱢᱚᱣᱡᱟ ᱢᱮᱱᱟᱜᱼᱟ, 41ᱴᱤ ᱢᱟᱹᱡᱷᱤ ᱟᱹᱛᱩ ᱢᱮᱱᱟᱜᱼᱟ, ᱩᱱᱠᱩ 41ᱴᱤ ᱢᱟᱹᱡᱷᱤ ᱤᱫᱤ ᱠᱟᱛᱮ ᱟᱞᱮᱭᱟᱜ ᱫᱩᱯᱲᱩᱵ ᱠᱚᱞᱮ ᱥᱟᱯᱲᱟᱣᱮᱫᱼᱟ᱾ ᱟᱨ ᱥᱚᱢᱟᱡᱽ ᱥᱟᱶᱛᱟ ᱨᱮᱱᱟᱜ ᱟᱵᱚᱣᱟᱜ ᱵᱮᱵᱚᱥᱛᱷᱟ, ᱥᱤᱥᱴᱮᱢ, ᱟᱹᱜᱤᱞ ᱦᱟᱯᱲᱟᱢ ᱠᱷᱚᱱ ᱡᱟᱦᱟᱸ ᱞᱮᱠᱟ ᱢᱮᱱᱟᱜᱼᱟ, ᱚᱱᱟ ᱠᱚ ᱪᱮᱫ ᱞᱮᱠᱟᱨᱮ ᱟᱵᱚ ᱢᱟᱱᱮ ᱢᱤᱫ ᱫᱷᱟᱣ ᱛᱮ ᱢᱤᱫ ᱞᱮᱠᱟᱛᱮ ᱵᱚᱱ ᱠᱟᱹᱢᱤ ᱵᱚᱱ ᱥᱟᱹᱛᱟ, ᱚᱱᱟ ᱠᱚᱜᱮ ᱟᱞᱮ ᱢᱟᱹᱡᱷᱤ ᱠᱚᱴᱷᱮᱱ, ᱱᱟᱭᱠᱮ ᱠᱚᱴᱷᱮᱱ ᱱᱚᱣᱟ ᱪᱟᱨᱪᱟ ᱞᱮ ᱫᱚᱦᱚᱭᱮᱫᱼᱟ᱾ ᱟᱪᱪᱷᱟ, ᱜᱚᱢᱠᱮ ᱛᱤᱠᱤᱱ ᱵᱚ ᱠᱩᱞᱤ ᱠᱤᱱᱟ ᱫᱚ, ᱟᱯᱮ ᱡᱚ ᱡᱮᱛᱮ ᱡᱟᱦᱟᱸ 41ᱴᱤ ᱢᱟᱹᱡᱷᱤ ᱯᱮ ᱢᱮᱱᱮᱜᱼᱟ, ᱫᱚ ᱱᱩᱠᱩ 41ᱴᱤ ᱡᱟᱠᱮᱛ ᱢᱟᱹᱡᱷᱤ ᱪᱮᱫ ᱟᱵᱚᱣᱟᱜ ᱥᱟᱶᱛᱟ ᱟᱹᱨᱤᱪᱟᱹᱞᱤ ᱡᱮᱛᱮ ᱢᱟᱱᱟᱣ ᱵᱟᱛᱟᱣ ᱠᱟᱛᱮ ᱢᱮᱱᱟᱜ ᱟᱠᱟᱫ ᱠᱚᱣᱟ? ᱟᱹᱵᱤᱱᱟᱜ ᱩᱯᱨᱩᱢ ᱞᱟᱹᱭ ᱵᱤᱱ ᱢᱟ᱾ ᱟᱹᱞᱤᱧ ᱫᱚ ᱧᱩᱛᱩᱢ ᱫᱚ ᱵᱷᱚᱜᱚᱵᱟᱱ ᱦᱮᱢᱵᱨᱚᱢ, ᱟᱹᱛᱩ ᱪᱩᱣᱟᱯᱟᱹᱲᱤ᱾ ᱟᱹᱞᱤᱧ ᱫᱚ ᱱᱚᱣᱟ ᱠᱷᱟᱥᱫᱮᱥ ᱯᱤᱲ ᱨᱮᱫᱚ ᱡᱚᱜᱚ ᱯᱟᱨᱜᱟᱱᱟ ᱞᱮᱠᱟᱛᱮ ᱢᱮᱱᱟᱜ ᱟᱠᱟᱫ ᱞᱤᱧᱟᱹ᱾ ᱟᱪᱪᱷᱟ, ᱱᱚᱰᱮ ᱡᱟᱦᱟᱸ 41ᱴᱤ ᱟᱹᱛᱩ ᱱᱟᱦᱟᱜ ᱵᱚ ᱞᱟᱹᱭᱮᱜᱼᱟ, ᱱᱚᱣᱟ ᱯᱤᱲ ᱵᱷᱤᱛᱤᱨ ᱨᱮ ᱢᱮᱱᱟᱜᱼᱟ, ᱱᱚᱣᱟ 41ᱴᱤ ᱟᱹᱛᱩ ᱨᱮ ᱢᱟᱹᱡᱷᱤ ᱠᱚ ᱡᱟᱦᱟᱸ ᱞᱮᱠᱟ ᱟᱵᱚᱣᱟᱜ ᱢᱟᱱᱟᱣ ᱵᱟᱛᱟᱣ ᱨᱮᱱᱟᱜ ᱠᱟᱛᱷᱟ, ᱚᱱᱠᱟ ᱢᱟᱱᱟᱣ ᱵᱟᱛᱟᱣ ᱦᱩᱭᱩᱜ ᱠᱟᱱᱟ? ᱦᱚᱸ, ᱱᱤᱛᱚᱜ ᱟᱞᱮ ᱦᱮᱡ ᱠᱟᱛᱮᱫ ᱱᱚᱣᱟ ᱜᱮ ᱟᱞᱮ ᱞᱮ ᱚᱱᱩᱵᱷᱚᱵ ᱠᱮᱜᱼᱟ ᱡᱮ ᱟᱵᱚ ᱵᱷᱤᱛᱨᱤ ᱨᱮᱫᱚ ᱢᱤᱫᱴᱤᱡ ᱟᱵᱚ ᱟᱵᱚ ᱵᱷᱤᱛᱨᱤ ᱡᱮᱦᱮᱛᱩ ᱪᱟᱨᱪᱟ ᱵᱟᱝ ᱪᱟᱞᱟᱜ ᱠᱟᱱᱟ, ᱜᱟᱞᱚᱪ ᱵᱟᱝ ᱪᱟᱞᱟᱜ ᱠᱟᱱᱟ, ᱚᱱᱟᱛᱮ ᱱᱟᱦᱟᱜ ᱧᱮᱞᱚᱜ ᱠᱟᱱᱟ ᱡᱮ ᱟᱯᱟᱱ ᱫᱤᱲᱦᱟᱹᱱ ᱢᱮᱱᱟᱜ ᱵᱚᱱᱟ᱾ ᱡᱮᱛᱮ ᱦᱚᱲ ᱟᱞᱮ ᱠᱚ ᱵᱟᱪᱷᱟᱣ ᱠᱮᱫ ᱞᱮᱭᱟ ᱟᱨ ᱱᱚᱰᱮ ᱦᱮᱡ ᱠᱟᱛᱮᱫ ᱡᱮᱛᱮ ᱦᱚᱲ ᱚᱱᱟ ᱪᱟᱨᱪᱟ ᱪᱟᱹᱞᱩᱭᱮᱱᱟ, ᱛᱚ ᱛᱮᱦᱮᱧ ᱡᱟᱦᱟᱸ ᱛᱤᱱᱟᱹᱜ ᱜᱮ ᱪᱟᱨᱪᱟ ᱪᱟᱹᱞᱩᱭᱮᱱᱟ, ᱡᱚᱛᱚ ᱦᱚᱲ ᱱᱚᱣᱟ ᱫᱚᱠᱚ ᱦᱮᱸ ᱥᱤᱠᱟᱹᱨᱮᱜᱼᱟ ᱡᱮ ᱥᱟᱹᱨᱤ ᱠᱟᱛᱷᱟ ᱠᱟᱱ ᱜᱮᱭᱟ᱾ ᱟᱵᱚ ᱵᱷᱤᱛᱨᱤ ᱨᱮ ᱛᱮᱦᱮᱧ ᱫᱚ ᱜᱟᱯᱟᱞᱢᱟᱨᱟᱣ ᱜᱟᱞᱚᱪ ᱡᱩᱢᱤᱫ ᱵᱟᱹᱱᱩᱜ ᱛᱮ ᱱᱚᱝᱠᱟ ᱵᱚᱱ ᱦᱮ ᱦᱤᱲᱤᱠᱚᱜ ᱠᱟᱱᱟ᱾ ᱛᱚ ᱡᱮᱛᱮ ᱦᱚᱲ ᱱᱚᱣᱟ ᱪᱟᱨᱪᱟ ᱪᱟᱹᱞᱩᱭᱮᱱᱟ, ᱡᱚᱛᱚ ᱦᱚᱲ ᱚᱠᱚᱭ ᱦᱚᱸ ᱱᱚᱣᱟ ᱫᱚ ᱵᱟᱠᱚ ᱢᱟᱱᱟᱭᱮᱫᱼᱟ, ᱟᱹᱰᱤ ᱨᱟᱹᱥᱠᱟᱹ ᱠᱚ ᱵᱩᱡᱷᱟᱹᱣᱮᱫᱼᱟ᱾ ᱡᱟᱦᱟᱸ ᱞᱮᱠᱟ ᱱᱚᱝᱠᱟ ᱦᱚᱸᱞᱮ ᱧᱮᱞ ᱟᱠᱟᱫᱼᱟ, ᱡᱟᱦᱟᱸ ᱞᱮᱠᱟ ᱟᱵᱚ ᱥᱚᱦᱨᱟᱭ ᱱᱟᱦᱟᱜ ᱡᱟᱦᱟᱸ ᱵᱮᱛᱠᱩᱸᱫᱽᱨᱤ ᱰᱟᱹᱦᱤ ᱨᱮ ᱡᱟᱦᱟᱸ ᱥᱟᱹᱨᱤ ᱟᱠᱟᱱᱟ ᱡᱮ ᱠᱩᱱᱟᱹᱢᱤ ᱥᱚᱦᱨᱟᱭ ᱫᱚ ᱱᱚᱝᱠᱟ ᱦᱚᱸ ᱪᱟᱞᱟᱣ ᱠᱟᱛᱮᱫ ᱜᱟᱞᱢᱟᱨᱟᱣ ᱠᱮᱫ ᱠᱷᱟᱱ ᱟᱠᱚ ᱡᱟᱦᱟᱸ ᱠᱚ ᱱᱮᱰᱟ ᱞᱟᱜ ᱛᱟᱦᱮᱱ ᱢᱟᱲᱟᱝ, ᱩᱱᱟᱹᱜ ᱞᱚᱜᱚᱱ ᱠᱚ ᱵᱚᱫᱚᱞ ᱠᱮᱜᱼᱟ ᱟᱨ ᱱᱚᱝᱠᱟ ᱩᱱᱟᱹᱜ ᱞᱚᱜᱚᱱ ᱟᱠᱚ ᱦᱚᱸᱠᱚ ᱵᱚᱫᱚᱞᱚᱜᱼᱟ ᱢᱮᱱᱛᱮ ᱟᱞᱮ ᱦᱚᱸ ᱵᱟᱞᱮ ᱟᱥᱟ ᱞᱟᱜᱼᱟ᱾ ᱛᱚ ᱟᱞᱮ ᱞᱮ ᱩᱭᱦᱟᱹᱨᱚᱜ ᱠᱟᱱᱟ ᱡᱮ ᱟᱵᱚ ᱵᱷᱤᱛᱨᱤ ᱡᱩᱫᱤ ᱱᱚᱝᱠᱟ ᱡᱩᱫᱤ ᱠᱳᱚᱯᱟᱨᱮᱴᱤᱵᱷ ᱛᱟᱦᱮᱱᱟ, ᱱᱤᱦᱟᱹᱛᱤ ᱱᱚᱣᱟ ᱡᱚᱛᱚᱣᱟᱜ ᱜᱮ ᱦᱩᱭ ᱫᱟᱲᱮᱭᱟᱜᱼᱟ᱾ ᱟᱪᱪᱷᱟ, ᱟᱹᱵᱤᱱᱟᱜ ᱢᱟᱥᱮ ᱩᱯᱨᱩᱢ? ᱟᱹᱞᱤᱧᱟᱜ ᱩᱯᱨᱩᱢ ᱫᱚ ᱱᱤᱲᱚᱢᱚᱬᱤ ᱢᱩᱨᱢᱩ, ᱟᱹᱛᱩ ᱫᱚ ᱠᱩᱥᱢᱤ, ᱟᱨ ᱟᱹᱞᱤᱧ ᱫᱚ ᱱᱚᱣᱟ ᱠᱷᱟᱥᱤᱫᱮᱥ ᱯᱤᱲ ᱠᱩᱢᱩᱴ ᱨᱮᱱ ᱫᱤᱥᱟᱹ ᱩᱫᱩᱜ ᱨᱮ ᱢᱮᱱᱟᱜ ᱞᱤᱧᱟ᱾ ᱟᱪᱪᱷᱟ, ᱱᱚᱰᱮ ᱡᱟᱦᱟᱸ ᱢᱟᱱᱮ ᱯᱤᱲ ᱥᱤᱥᱴᱮᱢ ᱪᱟᱹᱞᱩ ᱟᱠᱟᱱᱟ, ᱯᱟᱨᱜᱟᱱᱟ ᱦᱟᱜ ᱞᱮᱴᱟᱨ ᱯᱮᱰ ᱵᱟ ᱢᱟᱹᱡᱷᱤ ᱠᱚᱣᱟᱜ ᱞᱮᱴᱟᱨ ᱯᱮᱰ, ᱚᱱᱟ ᱠᱚ ᱪᱮᱛᱟᱱ ᱨᱮ ᱰᱚᱠᱩᱢᱮᱱᱴᱟᱞᱤ ᱪᱮᱛᱟᱱ ᱨᱮ ᱪᱮᱫ ᱞᱮᱠᱟ ᱨᱮᱠᱚᱨᱰ ᱯᱮ ᱫᱚᱦᱚᱭᱮᱫᱼᱟ? ᱟᱵᱚ ᱪᱮᱠᱟ ᱥᱮ ᱟᱵᱚᱣᱟᱜ ᱛᱮᱦᱮᱧ ᱡᱩᱫᱤ ᱵᱚᱱ ᱧᱮᱞᱟ, 15 ᱵᱚᱨᱥᱚ ᱢᱟᱲᱟᱝ ᱨᱮ ᱪᱮᱫ ᱵᱤᱪᱟᱹᱨ ᱦᱩᱭ ᱞᱮᱱᱟ ᱢᱤᱫᱴᱟᱝ ᱴᱚᱞᱟ ᱨᱮ, ᱚᱱᱟ ᱨᱮᱠᱚᱨᱰ ᱵᱟᱹᱱᱩᱜᱼᱟ᱾ ᱛᱚ ᱚᱱᱠᱟ ᱨᱮᱠᱚᱨᱰ ᱯᱚᱛᱨᱚ ᱞᱮᱠᱟᱱ ᱪᱮᱫ? ᱚᱱᱠᱟᱱ ᱨᱮᱠᱚᱨᱰ ᱯᱚᱛᱨᱚ ᱫᱚ ᱡᱚᱛᱚ ᱞᱮᱠᱟᱱᱟᱜ ᱜᱮ ᱫᱚᱦᱚ ᱟᱠᱟᱱᱟ᱾ ᱪᱮᱫᱟᱜ ᱟᱵᱚ ᱡᱩᱫᱤ ᱨᱮᱠᱚᱨᱰ ᱯᱚᱛᱨᱚ ᱵᱟᱵᱚ ᱫᱚᱦᱚᱭᱟ, ᱮᱱᱠᱷᱟᱱ ᱱᱚᱣᱟ ᱫᱤᱥᱚᱢ ᱨᱮ ᱟᱵᱚᱛᱮ ᱟᱹᱨᱤᱪᱟᱹᱞᱤ ᱵᱟᱭ ᱪᱟᱹᱞᱩᱜᱼᱟ᱾ ᱫᱤᱥᱚᱢ ᱨᱮ ᱡᱟᱦᱟᱸ ᱛᱤᱱᱟᱹᱜ ᱜᱮ ᱥᱟᱥᱚᱱ ᱵᱮᱵᱚᱥᱛᱷᱟ ᱪᱟᱞᱟᱜ ᱠᱟᱱᱟ, ᱛᱮᱦᱮᱧ ᱥᱚᱨᱠᱟᱨᱟᱜ ᱵᱚ ᱢᱮᱱ, ᱟᱨ ᱵᱟᱝ ᱮᱴᱟᱜ ᱜᱟᱶᱛᱟ ᱠᱚᱵᱚᱱ ᱧᱮᱞ, ᱠᱳᱢᱯᱟᱱᱤ ᱠᱚᱵᱚᱱ ᱢᱮᱱ, ᱡᱟᱦᱟᱸ ᱜᱮ ᱪᱟᱞᱟᱜ ᱠᱟᱱᱟ, ᱡᱚᱛᱚ ᱦᱚᱲᱟᱜ ᱠᱟᱜᱚᱡᱽ ᱯᱚᱛᱨᱚ ᱫᱚ ᱢᱮᱱᱟᱜ ᱜᱮᱭᱟ᱾ ᱛᱚ ᱚᱱᱟ ᱨᱮᱱᱟᱝ ᱫᱷᱟᱨᱟ ᱥᱟᱵ ᱠᱟᱛᱮ ᱜᱮ ᱱᱟᱦᱟᱜ ᱠᱟᱹᱢᱤ ᱫᱚ ᱱᱟᱦᱟᱜ ᱪᱟᱹᱞᱩ ᱟᱠᱟᱱᱟ᱾ ᱯᱟᱨᱜᱟᱱᱟ ᱠᱚᱣᱟᱜ ᱦᱚᱸ ᱯᱮᱰ ᱢᱮᱱᱟᱜ ᱜᱮᱭᱟ᱾ ᱟᱨ ᱡᱟᱦᱟᱸ ᱛᱤᱱᱟᱹᱜ ᱜᱮ ᱱᱟᱦᱟᱜ ᱟᱵᱚᱣᱟᱜ ᱠᱷᱟᱛᱟ ᱠᱚ ᱢᱤᱫᱩᱱ ᱨᱮᱱᱟᱝ ᱡᱟᱦᱟᱸ ᱫᱩᱲᱩᱵ ᱨᱮᱱᱟᱝ ᱠᱟᱛᱷᱟ ᱡᱟᱦᱟᱸ ᱜᱮ ᱥᱟᱹᱨᱤᱜ ᱠᱟᱱᱟ, ᱱᱚᱣᱟ ᱠᱚᱦᱚᱸ ᱚᱞ ᱛᱚᱞ ᱡᱚᱛᱚᱣᱟᱜ ᱜᱮ ᱱᱟᱦᱟᱜ ᱪᱮᱦᱨᱟ ᱥᱟᱺᱦᱤᱡ ᱵᱚ ᱫᱚᱦᱚ ᱟᱠᱟᱜᱼᱟ᱾ ᱟᱪᱪᱷᱟ ᱜᱚᱢᱠᱮ, ᱢᱟᱥᱮ ᱟᱹᱵᱤᱱᱟᱜ ᱩᱯᱨᱩᱢ, ᱱᱚᱣᱟ ᱯᱤᱲ ᱠᱚᱢᱤᱴᱤ ᱨᱮ ᱪᱮᱫ ᱞᱮᱠᱟ ᱢᱮᱱᱟᱜ ᱟᱠᱟᱫ ᱵᱤᱱᱟ ᱱᱟᱦᱟᱜ? ᱟᱹᱞᱤᱧ ᱫᱚ ᱱᱟᱦᱟᱜ ᱴᱷᱟᱹᱠᱩᱨ ᱢᱩᱨᱢᱩ, ᱟᱹᱛᱩ ᱫᱩᱞᱠᱤ᱾ ᱟᱫᱚ ᱱᱚᱣᱟ ᱠᱷᱟᱥᱤᱫᱮᱥ ᱯᱤᱲ ᱠᱚᱢᱤᱴᱤ ᱯᱟᱥᱴᱟ ᱥᱮᱫ ᱠᱷᱚᱱᱟᱜ ᱟᱹᱞᱤᱧ ᱫᱚ ᱥᱟᱨᱱᱟ ᱠᱚᱭᱮᱞ ᱢᱮᱱᱛᱮ ᱟᱹᱞᱤᱧᱟᱜ ᱧᱩᱛᱩᱢ ᱫᱚ ᱱᱟᱦᱟᱜ ᱨᱟᱠᱟᱵ ᱟᱠᱟᱱᱟ᱾ ᱟᱫᱚ ᱟᱹᱛᱩ ᱟᱹᱛᱩ ᱪᱟᱞᱟᱣ ᱠᱟᱛᱮᱫ ᱱᱩᱠᱩ ᱟᱞᱮ ᱠᱚᱢᱤᱴᱤ, ᱟᱹᱞᱤᱧ ᱫᱚ ᱡᱟᱦᱟᱸ ᱢᱤᱴᱤᱝ ᱯᱚᱨᱮ, ᱚᱱᱟ ᱯᱚᱨᱮ ᱟᱹᱞᱤᱧ ᱫᱚ ᱟᱵᱚ ᱚᱱᱟ ᱥᱟᱨᱱᱟ ᱟᱲᱟᱝ ᱛᱮ ᱢᱤᱫᱴᱟᱝ ᱠᱚᱭᱮᱞᱟᱜ ᱟᱲᱟᱝ ᱨᱟᱦᱟ ᱛᱮᱞᱤᱧ ᱦᱚᱲᱞᱤᱧ ᱵᱩᱡᱷᱟᱹᱣ ᱟᱠᱚ ᱠᱟᱱ ᱛᱟᱦᱮᱸᱫ ᱥᱮᱨᱮᱧ ᱟᱠᱟᱨ ᱛᱮ᱾ ᱟᱪᱪᱷᱟ, ᱟᱹᱵᱤᱱ ᱴᱷᱮᱱ ᱞᱤᱧ ᱨᱩᱣᱟᱹᱲᱟ ᱱᱟᱦᱟᱜ, ᱟᱸᱡᱚᱢ ᱢᱟᱵᱚ ᱥᱮᱨᱮᱧ᱾ ᱟᱪᱪᱷᱟ, ᱜᱚᱢᱠᱮ ᱛᱟᱠᱚ ᱟᱨᱦᱚᱸ ᱢᱮᱱᱟᱜ ᱠᱚᱜᱮᱭᱟ, ᱟᱠᱚ ᱵᱚ ᱠᱩᱞᱤ ᱠᱚᱣᱟ᱾ ᱛᱚ ᱜᱚᱢᱠᱮ, ᱪᱮᱫ ᱚᱱᱠᱟ ᱟᱞᱟᱜᱽ ᱫᱚ ᱟᱯᱮ ᱡᱟᱦᱟᱸ ᱵᱚ ᱢᱮᱱᱮᱫᱼᱟ ᱫᱚ ᱟᱵᱚ ᱯᱤᱲ ᱨᱮ ᱢᱤᱫᱴᱟᱝ ᱟᱞᱟᱜᱽ ᱠᱟᱹᱢᱤ ᱪᱟᱞᱟᱜ ᱠᱟᱱᱟ ᱢᱮᱱᱛᱮ, ᱚᱱᱟ ᱟᱞᱟᱜᱽᱴᱟᱜ ᱫᱚ ᱚᱠᱟᱴᱟᱜ? ᱢᱟᱥᱮ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱟᱹᱞᱠᱷᱩ ᱢᱩᱨᱢᱩ᱾ ᱱᱤᱛᱚᱜ ᱫᱚ ᱱᱟᱦᱟᱜ ᱱᱚᱣᱟ ᱟᱵᱚ ᱠᱷᱟᱥᱤᱫᱟᱥ ᱯᱤᱲ ᱯᱟᱦᱴᱟ ᱥᱮᱱ ᱠᱷᱚᱱᱟᱜ ᱫᱚ ᱴᱨᱮᱡᱟᱨᱟᱨ ᱵᱟᱝ ᱡᱟᱣᱨᱟ ᱞᱮᱠᱟᱛᱮ ᱢᱮᱱᱟᱜ ᱞᱤᱧᱟ ᱱᱟᱦᱟᱜ, ᱠᱟᱹᱢᱤ ᱵᱷᱟᱹᱨᱤᱭᱟᱹ ᱞᱤᱧ ᱦᱚᱦᱚ ᱟᱠᱟᱫᱼᱟ᱾ ᱟᱪᱪᱷᱟ, ᱢᱟᱱᱮ ᱴᱨᱮᱡᱟᱨᱟᱨ ᱞᱮᱠᱟᱛᱮ ᱢᱮᱱᱟᱜ ᱟᱠᱟᱫ ᱵᱤᱱᱟ, ᱪᱮᱫ ᱞᱮᱠᱟ ᱱᱚᱰᱮ ᱦᱤᱥᱟᱹᱵ ᱠᱤᱛᱟᱹᱵ ᱪᱮᱫ ᱞᱮᱠᱟ ᱯᱮ ᱪᱟᱞᱟᱣᱮᱫᱼᱟ? ᱱᱚᱣᱟ ᱨᱮᱫᱚ ᱟᱞᱮ ᱠᱩᱢᱩᱴ ᱵᱷᱤᱛᱨᱤ ᱠᱷᱚᱱ ᱵᱟᱠᱷᱟᱱ ᱟᱞᱮ ᱯᱤᱲ ᱨᱮᱭᱟᱜ ᱱᱟᱦᱟᱜ ᱡᱟᱦᱟᱸ ᱜᱮ ᱱᱟᱦᱟᱜ ᱴᱟᱠᱟ ᱯᱩᱭᱥᱟᱹ ᱠᱟᱹᱣᱰᱤ ᱚᱠᱟ ᱞᱮᱠᱟ ᱵᱚ ᱧᱟᱢᱟ, ᱚᱠᱟ ᱠᱷᱚᱱ ᱵᱚ ᱧᱟᱢᱟ, ᱟᱨ ᱚᱠᱟ ᱞᱮᱠᱟ ᱚᱱᱟ ᱨᱮᱭᱟᱜ ᱠᱷᱚᱨᱪᱚᱭᱟᱵᱚ, ᱚᱠᱟ ᱞᱮᱠᱟᱛᱮ ᱠᱟᱹᱢᱤ ᱦᱚᱨᱟ ᱵᱚ ᱪᱟᱹᱞᱩᱭᱟ, ᱚᱱᱟ ᱠᱚᱨᱮᱱᱟᱜ ᱟᱹᱞᱤᱧ ᱫᱚ ᱴᱤᱠᱤ ᱱᱤᱠᱤ ᱦᱤᱥᱟᱹᱵ ᱠᱤᱛᱟᱹᱵ ᱫᱚᱦᱚ ᱦᱚᱲ ᱠᱟᱱᱟᱞᱤᱧ᱾ ᱟᱨ ᱚᱠᱟ ᱞᱮᱠᱟᱨᱮ ᱟᱵᱚᱣᱟᱜ ᱯᱷᱚᱸᱰ ᱠᱟᱹᱢᱤ ᱞᱟᱹᱜᱤᱫ ᱛᱮ, ᱫᱤᱥᱚᱢ ᱦᱚᱲ ᱞᱟᱹᱜᱤᱫ ᱛᱮ, ᱵᱩᱜᱤ ᱞᱟᱹᱜᱤᱫ ᱛᱮ, ᱴᱟᱠᱟ ᱯᱩᱭᱥᱟᱹ ᱢᱟ ᱚᱱᱠᱟ ᱢᱟ ᱮᱴᱟᱜ ᱠᱚᱨᱮ ᱠᱷᱚᱱ ᱢᱟ ᱥᱚᱨᱠᱟᱨᱤ ᱯᱟᱦᱴᱟ ᱠᱷᱚᱱ ᱢᱟ ᱵᱟᱝᱜᱮ ᱧᱟᱢᱚᱜ ᱠᱟᱱᱟ᱾ ᱟᱵᱚ ᱟᱹᱛᱩ ᱯᱚᱧᱪᱟᱭᱮᱛ ᱢᱟᱹᱡᱷᱤ ᱵᱟᱵᱟ ᱴᱷᱮᱱ ᱠᱷᱚᱱ ᱵᱟᱝ ᱠᱩᱢᱩᱴ ᱵᱷᱤᱛᱨᱤ ᱠᱷᱚᱱ ᱚᱠᱟ ᱞᱮᱠᱟᱨᱮ ᱴᱟᱠᱟ ᱯᱩᱭᱥᱟᱹ ᱵᱚ ᱧᱟᱢᱟ, ᱟᱨ ᱚᱱᱟ ᱴᱟᱠᱟ ᱯᱩᱭᱥᱟᱹ ᱧᱟᱢ ᱠᱟᱛᱮ ᱟᱵᱚᱣᱟᱜ ᱥᱟᱶᱛᱟ ᱵᱷᱤᱛᱨᱤ ᱨᱮ ᱪᱮᱫ ᱞᱮᱠᱟᱨᱮ ᱠᱟᱹᱢᱤ ᱦᱚᱨᱟ ᱵᱚ ᱪᱟᱞᱟᱣᱟ ᱟᱨ ᱵᱚ ᱥᱚᱦᱚᱡᱳᱜᱽ ᱵᱚ ᱧᱟᱢᱟ, ᱚᱱᱟ ᱨᱮᱭᱟᱜ ᱟᱹᱞᱤᱧᱟᱜ ᱫᱟᱭᱤᱛᱛᱚ ᱫᱚ ᱢᱮᱱᱟᱜᱼᱟ᱾ ᱟᱪᱪᱷᱟ ᱜᱚᱢᱠᱮ, ᱟᱹᱵᱤᱱ ᱴᱷᱮᱱ ᱞᱤᱧ ᱦᱤᱡᱩᱜᱼᱟ, ᱢᱟᱥᱮ ᱟᱹᱵᱤᱱᱟᱜ ᱩᱯᱨᱩᱢ ᱢᱟᱲᱟᱝ ᱞᱟᱹᱭ ᱵᱤᱱ᱾ ᱟᱹᱞᱤᱧ ᱫᱚ ᱦᱟᱹᱛᱤ ᱥᱤᱠᱲᱤ, ᱧᱩᱛᱩᱢ ᱛᱟᱹᱞᱤᱧ ᱵᱷᱟᱜᱤᱨᱚᱛᱷᱤ ᱢᱩᱨᱢᱩ, ᱦᱟᱹᱛᱤ ᱥᱤᱠᱲᱤ ᱨᱤᱱᱤᱡ ᱢᱟᱹᱡᱷᱤ᱾ ᱟᱪᱪᱷᱟ, ᱢᱟᱱᱮ ᱟᱹᱛᱩ ᱢᱟᱹᱡᱷᱤ᱾ ᱦᱚᱸ᱾ ᱟᱪᱪᱷᱟ, ᱟᱹᱛᱩ ᱨᱮ ᱪᱮᱫ ᱞᱮᱠᱟ, ᱢᱟᱱᱮ ᱯᱤᱲ ᱠᱚᱢᱤᱴᱤ ᱡᱟᱦᱟᱸ ᱠᱚ ᱢᱮᱱᱮᱜᱼᱟ, ᱪᱮᱫ ᱞᱮᱠᱟ ᱚᱱᱠᱟ ᱪᱟᱹᱞᱩᱜ ᱠᱟᱱᱟ? ᱪᱮᱫ ᱚᱱᱠᱟ ᱢᱟᱱᱮ ᱵᱷᱮᱜᱟᱨ? ᱱᱚᱨᱢᱟᱞᱤ ᱴᱚᱞᱟ ᱠᱚᱨᱮ ᱡᱟᱦᱟᱸ ᱞᱮᱠᱟ ᱠᱚ ᱪᱟᱹᱞᱩᱭᱮᱜᱼᱟ, ᱟᱯᱮ ᱵᱷᱮᱜᱟᱨ ᱛᱮ ᱚᱱᱠᱟ ᱪᱮᱫ ᱯᱮ ᱪᱟᱹᱞᱩᱭᱮᱜᱼᱟ? ᱟᱞᱮ ᱫᱚ ᱚᱱᱠᱟ ᱫᱚ ᱪᱮᱫ ᱦᱚᱸ ᱵᱟᱹᱱᱩᱜᱼᱟ, ᱚᱱᱠᱟ ᱵᱷᱮᱜᱟᱨ ᱛᱮᱢᱟ᱾ ᱛᱟᱨᱯᱚᱨᱮ ᱟᱞᱮ ᱫᱚ ᱢᱤᱫᱴᱤᱡ ᱥᱮᱸᱫᱽᱨᱟ ᱞᱮ ᱠᱚᱨᱟᱣᱟ, ᱱᱚᱜᱼᱚ ᱱᱚᱣᱟ ᱱᱟᱦᱟᱜ ᱵᱟᱹᱭᱥᱟᱹᱠᱷ, ᱪᱟᱹᱛ, ᱵᱟᱹᱭᱥᱟᱹᱠᱷ, ᱪᱟᱹᱛ ᱫᱚ ᱵᱟᱝ, ᱵᱟᱹᱭᱥᱟᱹᱠᱷ, ᱵᱟᱹᱭᱥᱟᱹᱠᱷ ᱵᱚᱸᱜᱟ, ᱵᱟᱹᱭᱥᱟᱹᱠᱷ ᱵᱚᱸᱜᱟ ᱠᱩᱱᱟᱹᱢᱤ ᱠᱮᱪᱟᱜ, ᱚᱱᱟ ᱫᱚ ᱟᱵᱚ ᱵᱩᱨᱩ ᱨᱮ ᱵᱚᱸᱜᱟ ᱵᱩᱨᱩ ᱵᱟᱠᱷᱨᱟ᱾ ᱛᱟᱨᱯᱚᱨᱮ ᱡᱟᱦᱟᱸ ᱵᱟᱠᱚ ᱢᱮᱱᱟ ᱫᱟᱜ ᱥᱮᱸᱫᱽᱨᱟ, ᱚᱱᱮ ᱚᱱᱟ ᱟᱞᱮ ᱫᱚᱞᱮ ᱠᱚᱨᱟᱣᱮᱫᱼᱟ᱾ ᱟᱪᱪᱷᱟ, ᱟᱪᱪᱷᱟ ᱜᱚᱢᱠᱮ, ᱟᱹᱵᱤᱱᱟᱜ ᱩᱯᱨᱩᱢ ᱢᱟᱥᱮ? ᱟᱹᱞᱤᱧ ᱫᱚ ᱧᱩᱛᱩᱢ ᱛᱟᱹᱞᱤᱧ ᱫᱚ ᱯᱩᱨᱱᱚ ᱪᱚᱱᱫᱨᱚ ᱢᱟᱹᱡᱷᱤ, ᱟᱹᱛᱩ ᱫᱩᱞᱠᱤ᱾ ᱟᱹᱞᱤᱧ ᱫᱚ ᱜᱩᱨᱩ ᱜᱚᱢᱠᱮ ᱛᱩᱯᱩᱱᱟᱹᱭ ᱜᱷᱟᱴ ᱠᱩᱢᱲᱮᱥᱚᱨ ᱨᱤᱱᱤᱡ ᱟᱹᱞᱤᱧ ᱡᱚᱜᱚ ᱯᱟᱨᱜᱟᱱᱟ ᱠᱟᱱᱟᱞᱤᱧ᱾ ᱡᱚᱜᱚ ᱯᱟᱨᱜᱟᱱᱟ ᱠᱟᱱᱟ᱾ ᱦᱳᱭ᱾ ᱟᱪᱪᱷᱟ, ᱱᱚᱣᱟ ᱡᱚ ᱟᱹᱵᱤᱱᱟᱜ ᱡᱚ ᱜᱷᱟᱴ ᱨᱮ ᱡᱟᱦᱟᱸ ᱡᱟᱝ ᱵᱟᱦᱟ ᱛᱩᱯᱩᱜ ᱠᱟᱱᱟ, ᱟᱪᱪᱷᱟ, ᱱᱚᱣᱟ ᱡᱟᱝ ᱵᱟᱦᱟ ᱡᱟᱦᱟᱸ ᱞᱮᱠᱟ ᱢᱤᱫ ᱫᱷᱟᱣ ᱛᱮᱠᱚ ᱛᱩᱯᱩᱭᱮᱫᱼᱟ, ᱪᱟᱞᱟᱣ ᱠᱟᱛᱮ ᱡᱟᱹᱛᱨᱤ ᱵᱮᱱᱟᱣ ᱠᱟᱛᱮ, ᱦᱳᱭ᱾ ᱚᱱᱟ ᱦᱚᱸ ᱡᱤᱞᱤᱧ ᱰᱟᱦᱟᱨ ᱫᱚᱠᱚ ᱛᱟᱭᱚᱢᱮᱜᱼᱟ, ᱱᱚᱣᱟ ᱪᱮᱫ ᱞᱮᱠᱟ ᱟᱯᱮᱭᱟᱜ ᱜᱷᱟᱴ ᱨᱮ ᱪᱟᱞᱟᱜ ᱠᱟᱱᱟ? ᱟᱞᱮ ᱫᱚ ᱚᱱᱟ ᱡᱤᱞᱤᱧ ᱰᱟᱦᱟᱨ ᱫᱚ ᱱᱟᱦᱟᱜ ᱛᱟᱭᱚᱢᱚᱜ ᱠᱟᱱᱟ᱾ ᱟᱨ ᱡᱟᱝ ᱵᱟᱦᱟ ᱫᱚ ᱢᱟᱲᱟᱝ ᱱᱟᱦᱟᱜ ᱱᱟᱛᱮ ᱱᱟᱦᱟᱜ ᱠᱚ ᱤᱭᱟᱹ ᱠᱟᱜ ᱠᱟᱱ ᱫᱚ, ᱡᱟᱹᱛᱤ ᱛᱟᱞᱟ ᱠᱟᱜ ᱠᱟᱱ ᱫᱚ, ᱟᱨ ᱚᱱᱠᱟ ᱜᱮ ᱤᱫᱤ ᱠᱟᱛᱮ ᱛᱟᱭᱚᱢ ᱛᱮ ᱱᱟᱦᱟᱜ ᱡᱟᱝ ᱵᱟᱦᱟ ᱫᱚᱠᱚ ᱤᱫᱤᱭᱮᱜᱼᱟ᱾ ᱟᱫᱚ ᱚᱱᱟ ᱦᱚᱸ ᱥᱩᱫᱷᱟᱹᱨ ᱞᱟᱹᱜᱤᱫ ᱟᱞᱮ ᱦᱚᱸᱞᱮ ᱨᱤᱠᱟᱹ ᱟᱠᱟᱫ ᱜᱮᱭᱟ᱾ ᱟᱫᱚ ᱢᱤᱫ ᱫᱷᱟᱣ ᱨᱮᱢᱟ ᱵᱟᱭ ᱠᱚᱱᱴᱨᱳᱞᱚᱜ ᱠᱟᱱᱟ᱾ ᱟᱫᱚ ᱚᱱᱟ ᱡᱟᱹᱛᱤ ᱯᱟᱹᱨᱤᱥ ᱤᱫᱤ ᱠᱟᱛᱮ ᱦᱚᱸ ᱢᱟᱱᱮ ᱟᱯᱟᱱ ᱟᱹᱯᱤᱱ ᱢᱟᱱᱮ ᱜᱷᱟᱴ ᱞᱮ ᱮᱢᱟ ᱠᱚᱣᱟ ᱢᱮᱱᱛᱮ ᱚᱱᱟ ᱦᱚᱸᱞᱮ ᱨᱤᱠᱟᱹ ᱟᱠᱟᱫ ᱜᱮᱭᱟ᱾ ᱟᱫᱚ ᱚᱱᱟ ᱫᱟᱣ ᱟᱹᱣᱨᱤ ᱥᱮᱴᱮᱨ ᱜᱚᱫ ᱟᱞᱮᱭᱟ ᱢᱮᱱᱮᱫᱼᱟ, ᱪᱤᱠᱟᱹᱛᱮ ᱟᱞᱮ ᱢᱟᱱᱮ ᱱᱟᱣᱟ ᱜᱮ ᱱᱟᱦᱟᱜ ᱱᱚᱣᱟ ᱵᱮᱱᱟᱣ ᱜᱚᱫ ᱟᱠᱟᱱᱟ ᱛᱚ᱾ ᱦᱮᱸ᱾ ᱟᱹᱰᱤ ᱟᱹᱰᱤ ᱥᱟᱨᱦᱟᱣ᱾ ᱟᱨ ᱠᱷᱟᱥ ᱠᱚᱨᱮ ᱱᱤᱛᱚᱜ ᱵᱚ ᱠᱩᱞᱤ ᱠᱚᱣᱟ ᱫᱚ, ᱢᱟᱱᱮ ᱱᱩᱠᱤᱱ ᱜᱚᱢᱠᱮ ᱛᱤᱠᱤᱱ ᱵᱚ ᱠᱩᱞᱤ ᱠᱤᱱᱟ, ᱟᱹᱠᱤᱱᱟᱜ ᱩᱯᱨᱩᱢ ᱢᱟᱲᱟᱝ ᱢᱟᱥᱮ᱾ ᱟᱹᱞᱤᱧᱟᱜ ᱧᱩᱛᱩᱢ ᱫᱚ ᱱᱟᱦᱟᱜ ᱢᱚᱱᱳᱨᱚᱧᱡᱚᱱ ᱦᱮᱢᱵᱨᱚᱢ, ᱠᱷᱟᱥᱫᱮᱥ ᱯᱤᱲ ᱠᱩᱢᱩᱴ ᱥᱩᱛᱨᱮᱛ ᱞᱮᱠᱟᱛᱮ ᱢᱮᱱᱟᱜ ᱟᱠᱟᱫ ᱞᱤᱧᱟᱹ᱾ ᱥᱩᱛᱨᱮᱛ ᱞᱮᱠᱟᱛᱮ ᱢᱮᱱᱟᱜ ᱟᱠᱟᱫ ᱵᱤᱱᱟ᱾ ᱟᱪᱪᱷᱟ, ᱱᱚᱰᱮ ᱢᱟᱱᱮ ᱟᱯᱮ ᱠᱟᱹᱥᱤᱫᱮᱥ ᱯᱤᱲ ᱟᱞᱟᱜᱽ ᱪᱮᱫ, ᱢᱟᱱᱮ ᱡᱟᱦᱟᱸ ᱵᱚ ᱢᱮᱱᱮᱫᱼᱟ ᱫᱚ ᱠᱟᱹᱥᱤᱫᱮᱥ ᱯᱤᱲ ᱢᱤᱫᱴᱟᱝ ᱱᱟᱣᱟ ᱵᱚ ᱧᱮᱞᱮᱫᱼᱟ, ᱪᱮ ᱱᱟᱣᱟ ᱠᱟᱹᱢᱤ ᱠᱟᱱᱟᱭ ᱢᱮᱱᱛᱮ ᱵᱚ ᱢᱮᱱᱮᱫᱼᱟ, ᱧᱩᱛᱩᱢᱟᱜ ᱠᱟᱱᱟ ᱠᱚ ᱫᱚ ᱚᱱᱟ ᱯᱤᱲ ᱵᱮᱥ ᱮ ᱠᱟᱹᱢᱤ ᱠᱟᱱᱟ᱾ ᱪᱮᱫ ᱚᱱᱠᱟ ᱵᱮᱥ ᱮ ᱠᱟᱹᱢᱤ ᱠᱟᱱᱟ? ᱚᱱᱟ ᱵᱮᱥᱴ ᱡᱤᱱᱤᱥᱴᱟᱜ ᱢᱟᱥᱮ ᱞᱟᱹᱭ ᱵᱤᱱ᱾ ᱵᱮᱥᱴᱟᱜ ᱫᱚ ᱱᱚᱣᱟ ᱜᱮᱞᱤᱧ ᱟᱹᱭᱠᱟᱹᱣᱮᱜᱼᱟ, ᱩᱱᱫᱤᱱ ᱡᱟᱦᱟᱸ ᱪᱤᱠᱟᱹ ᱵᱟᱲᱟ ᱞᱮᱱᱟ, ᱨᱮᱠᱚᱨᱰ ᱯᱚᱛᱚᱨ ᱫᱚ ᱵᱟᱝ ᱫᱚᱦᱚᱜ ᱠᱟᱱ ᱛᱟᱦᱮᱸᱫ᱾ ᱟᱫᱚ ᱱᱤᱛᱚᱜ ᱫᱚ ᱱᱩᱭ ᱠᱩᱢᱩᱴ ᱫᱚ ᱱᱚᱣᱟ ᱞᱮᱠᱟᱭ ᱪᱤᱠᱟᱹᱭᱮᱜᱼᱟ, ᱡᱟᱦᱟᱱᱟᱜ ᱜᱮ ᱠᱩᱢᱩᱴ ᱦᱩᱭᱩᱜ ᱠᱟᱱ, ᱜᱟᱞᱚᱪ ᱦᱩᱭᱩᱜ ᱠᱟᱱ, ᱚᱱᱟ ᱠᱚᱨᱮ ᱱᱚᱛᱷᱤ ᱯᱚᱛᱨᱚ ᱨᱮᱠᱚᱨᱰ ᱠᱟᱛᱮ ᱫᱚᱦᱚ ᱤᱫᱤᱜ ᱠᱟᱱᱟ᱾ ᱟᱨ ᱡᱮᱢᱚᱱ ᱫᱚᱥᱟᱨ ᱫᱷᱟᱣ ᱡᱟᱦᱟᱸ ᱦᱤᱞᱳᱜ ᱜᱮ ᱚᱱᱟ ᱯᱤᱥᱠᱤᱡ ᱞᱮᱠᱷᱟᱱ ᱜᱮ ᱚᱱᱟ ᱩᱭᱦᱟᱹᱨ ᱛᱮ ᱧᱟᱢ ᱛᱮᱵᱟᱜᱚᱜᱼᱟ ᱢᱮᱱᱛᱮ ᱚᱱᱟ ᱩᱭᱦᱟᱹᱨ ᱠᱟᱛᱮ ᱚᱱᱟ ᱠᱚ ᱨᱮᱠᱚᱨᱰ ᱯᱚᱛᱚᱨ ᱟᱹᱰᱤ ᱪᱮᱦᱨᱟ ᱥᱟᱺᱦᱤᱡ ᱫᱚᱦᱚ ᱤᱫᱤ ᱠᱚᱜ ᱠᱟᱱᱟ᱾ ᱟᱪᱪᱷᱟ, ᱜᱚᱢᱠᱮ ᱛᱤᱠᱤᱱ ᱵᱚ ᱠᱩᱞᱤ ᱠᱤᱱᱟ, ᱡᱚ ᱮᱰᱵᱷᱟᱭᱡᱚᱨ ᱢᱮᱱᱟᱜ ᱟᱠᱟᱫ ᱠᱤᱱᱟ, ᱢᱮᱱᱮᱫᱼᱟ ᱠᱤᱱ, ᱟᱹᱠᱤᱱ ᱡᱚ ᱢᱟᱱᱮ ᱠᱟᱹᱥᱤᱫᱮᱥ ᱯᱤᱲ ᱢᱟ ᱚᱱᱠᱟ ᱴᱷᱟᱹᱣᱠᱟᱹ ᱥᱟᱺᱦᱤᱡ ᱵᱟᱵᱚ ᱵᱟᱲᱟᱭ ᱫᱟᱲᱮᱭᱟᱜ ᱫᱚ, ᱢᱤᱫᱴᱟᱝ ᱪᱮᱫ ᱚᱱᱠᱟ ᱵᱮᱥ ᱠᱚ ᱧᱩᱛᱩᱢᱟᱜ ᱠᱟᱱᱟ, ᱪᱮᱫ ᱚᱱᱠᱟ ᱵᱮᱥ ᱠᱟᱹᱢᱤ ᱪᱟᱞᱟᱜ ᱠᱟᱱᱟ, ᱪᱮ ᱛᱤᱱᱟᱹᱜ ᱟᱠᱴᱤᱵᱷ ᱠᱟᱹᱢᱤ ᱪᱟᱞᱟᱜ ᱠᱟᱱᱟ, ᱚᱱᱟ ᱟᱹᱠᱤᱱ ᱵᱚ ᱠᱩᱞᱤ ᱠᱤᱱᱟ᱾ ᱟᱨ ᱢᱟᱲᱟᱝ ᱥᱮᱫ ᱪᱮᱫ ᱠᱤᱱ ᱩᱭᱦᱟᱹᱨ ᱟᱠᱟᱫ ᱠᱟᱹᱥᱤᱫᱮᱥ ᱯᱤᱲ ᱤᱫᱤ ᱠᱟᱛᱮ? ᱠᱟᱹᱥᱤᱫᱮᱥ ᱯᱤᱲ ᱨᱮᱱᱟᱝ ᱵᱮᱥ ᱠᱟᱛᱷᱟ ᱢᱮᱱ ᱞᱮᱠᱷᱟᱱ ᱫᱚ, ᱛᱮᱦᱮᱧ ᱡᱟᱦᱟᱸ ᱱᱟᱦᱟᱜ ᱱᱟᱣᱟ ᱠᱟᱛᱷᱟ ᱠᱚ ᱩᱭᱦᱟᱹᱨᱚᱜ ᱠᱟᱱᱟ, ᱵᱟᱠᱷᱟᱱ ᱱᱟᱣᱟ ᱞᱮᱠᱟ ᱵᱚ ᱵᱩᱡᱷᱟᱹᱣᱮᱜᱼᱟ᱾ ᱛᱮᱦᱮᱧ ᱱᱚᱣᱟ ᱫᱤᱥᱚᱢ ᱨᱮ ᱡᱟᱦᱟᱸ ᱛᱤᱱᱟᱹᱜ ᱜᱮ ᱯᱤᱲ ᱠᱚ ᱢᱮᱱᱟᱜᱼᱟ, ᱟᱹᱰᱤᱜᱟᱱ ᱯᱤᱲ ᱢᱮᱱᱟᱜᱼᱟ, ᱚᱱᱟ ᱥᱟᱶᱛᱮ ᱡᱟᱦᱟᱸ ᱛᱤᱱᱟᱹᱜ ᱜᱮ ᱢᱚᱦᱚᱞ ᱢᱮᱱᱟᱜᱼᱟ, ᱯᱟᱨᱜᱟᱱᱟ ᱢᱚᱦᱚᱞ ᱠᱚ ᱢᱮᱱᱟᱜᱼᱟ, ᱟᱹᱰᱤᱜᱟᱱ ᱢᱚᱦᱚᱞ ᱢᱮᱱᱟᱜᱼᱟ, ᱟᱹᱰᱤ ᱞᱮᱠᱟ ᱠᱚ ᱠᱟᱹᱢᱤ ᱠᱟᱱᱟ᱾ ᱛᱚ ᱚᱱᱟ ᱠᱟᱹᱢᱤ ᱨᱮᱱᱟᱜ ᱟᱞᱮ ᱫᱚ ᱱᱟᱦᱟᱜ ᱩᱱᱟᱹᱜ ᱪᱮᱦᱨᱟ ᱫᱚ ᱵᱟᱞᱮ ᱟᱹᱭᱠᱟᱹᱣ ᱫᱟᱲᱮᱭᱟᱜ ᱠᱟᱱᱟ᱾ ᱛᱚᱵᱮ ᱟᱞᱮ ᱱᱟᱦᱟᱜ ᱱᱚᱣᱟ ᱞᱮ ᱩᱭᱦᱟᱹᱨᱚᱜ ᱠᱟᱱᱟ, ᱟᱨ ᱡᱟᱦᱟᱸ ᱞᱤᱧ ᱧᱮᱞᱮᱜᱼᱟ ᱡᱮ ᱜᱩᱨᱩ ᱜᱚᱢᱠᱮ ᱡᱚᱠᱷᱚᱱ ᱟᱥᱮᱠᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱟᱵᱚ ᱱᱚᱣᱟ ᱥᱩᱨ ᱨᱮ ᱨᱟᱭᱨᱚᱝᱯᱩᱨ ᱨᱮᱠᱤᱱ ᱵᱮᱱᱟᱣ ᱟᱠᱟᱫᱼᱟ, ᱟᱹᱠᱤᱱᱟᱜ ᱡᱟᱦᱟᱸ ᱦᱩᱫᱤᱥ, ᱟᱹᱠᱤᱱᱟᱜ ᱫᱤᱥ ᱡᱟᱦᱟᱸ ᱛᱟᱦᱮᱸ ᱠᱟᱱᱟ, ᱡᱮ ᱡᱟᱦᱟᱸ ᱛᱤᱱᱟᱹᱜ ᱜᱮ ᱥᱮᱫᱟᱭ ᱦᱟᱯᱲᱟᱢ ᱠᱷᱚᱱ ᱦᱮᱡ ᱟᱹᱜᱩ ᱟᱠᱟᱱ ᱯᱤᱲ, ᱱᱚᱣᱟ ᱡᱟᱦᱟᱸ ᱯᱤᱲ ᱨᱮᱱᱟᱝ ᱨᱮᱠᱚᱨᱰ ᱛᱮᱦᱮᱧ ᱵᱨᱤᱴᱤᱥ ᱥᱚᱨᱠᱟᱨ ᱦᱚᱸᱭ ᱵᱟᱛᱟᱣ ᱞᱮᱫᱼᱟ, ᱚᱱᱟ ᱫᱚ ᱱᱟᱦᱟᱜ ᱯᱤᱲ ᱦᱚᱸ ᱢᱮᱱᱛᱮ ᱢᱮᱱ ᱟᱠᱟᱫᱼᱟᱭ᱾ ᱥᱮᱫᱟᱭᱟᱜ ᱨᱮᱠᱚᱨᱰ ᱨᱮᱫᱚ ᱯᱤᱲ ᱛᱟᱦᱮᱸ ᱠᱟᱱᱟ, ᱠᱷᱚᱛᱤᱭᱟᱱ ᱨᱮᱦᱚᱸ ᱛᱟᱦᱮᱸ ᱠᱟᱱᱟ᱾ ᱛᱚ ᱥᱚᱨᱠᱟᱨ ᱡᱚᱠᱷᱚᱱᱮ ᱵᱟᱛᱟᱣ ᱠᱟᱜ, ᱚᱱᱮ ᱚᱱᱟ ᱯᱤᱲ ᱫᱚ ᱯᱚᱧᱪᱟᱭᱮᱛ ᱥᱟᱞᱟᱜ ᱪᱮ ᱵᱞᱚᱠ ᱥᱟᱞᱟᱜ ᱫᱚ ᱵᱟᱭ ᱢᱮᱥᱟ ᱫᱷᱟᱨᱟ᱾ ᱪᱤᱠᱟᱹᱛᱮ ᱯᱚᱧᱪᱟᱭᱮᱛ ᱵᱟᱠᱷᱟᱱ ᱵᱞᱚᱠ ᱨᱮᱱᱟᱜ ᱫᱚ ᱥᱚᱝᱵᱤᱫᱷᱟᱱ ᱨᱮᱱᱟᱜ ᱫᱷᱟᱨᱟᱛᱮ ᱟᱡᱟᱜ ᱮᱨᱤᱭᱟ ᱨᱮ ᱵᱮᱱᱟᱣ ᱟᱠᱟᱫᱼᱟᱭ᱾ ᱦᱳᱭ, ᱵᱟᱝ, ᱚᱱᱟ ᱢᱟᱞᱤᱧ ᱦᱤᱡᱩᱜ ᱜᱮᱭᱟ ᱱᱟᱦᱟᱜ, ᱚᱱᱟ ᱠᱟᱛᱷᱟ ᱞᱤᱧ ᱪᱚᱨᱪᱟᱭ ᱜᱮᱭᱟ ᱟᱯᱮ ᱠᱚ ᱥᱟᱞᱟᱜ᱾ ᱟᱫᱚ ᱢᱮᱱᱮᱫᱼᱟ ᱞᱤᱧ, ᱱᱚᱰᱮ ᱡᱟᱦᱟᱸ ᱟᱯᱮ ᱛᱤᱱᱟᱹᱜ ᱮᱠᱴᱤᱵᱷᱞᱤ ᱯᱮ ᱠᱟᱹᱢᱤ ᱠᱟᱱᱟ, ᱪᱮᱫ ᱞᱮᱠᱟ? ᱟᱫᱚ ᱚᱱᱟ ᱦᱤᱥᱟᱹᱵ ᱛᱮ ᱡᱚᱠᱷᱚᱱ ᱯᱤᱲ ᱢᱤᱫᱴᱟᱝ ᱢᱮᱱᱟᱜᱼᱟ, ᱟᱞᱮ ᱡᱟᱦᱟᱸ ᱞᱮᱠᱟ ᱠᱷᱟᱥᱫᱮᱥ ᱯᱤᱲ 41ᱴᱤ ᱡᱟᱦᱟᱱᱟᱜ ᱯᱟᱨᱜᱟᱱᱟ ᱜᱚᱢᱠᱮ ᱠᱤᱱ ᱞᱟᱹᱭ ᱠᱮᱜᱼᱟ, ᱤᱱᱟᱹ ᱟᱹᱛᱩ ᱵᱟᱝ ᱢᱚᱣᱡᱟ ᱞᱮ ᱢᱮᱱᱮᱜᱼᱟ, ᱤᱱᱟᱹ ᱟᱹᱛᱩ ᱤᱫᱤ ᱠᱟᱛᱮ ᱡᱚᱠᱷᱚᱱ ᱠᱷᱟᱥᱫᱮᱥ ᱯᱤᱲ ᱮᱨᱤᱭᱟ ᱟᱠᱟᱱᱟ, ᱮᱱᱠᱷᱟᱱ ᱚᱱᱟ ᱮᱨᱤᱭᱟ ᱵᱷᱤᱛᱨᱤ ᱨᱮ ᱡᱟᱦᱟᱸ ᱛᱤᱱᱟᱹᱜ ᱜᱮ ᱟᱵᱚᱣᱟᱜ ᱥᱟᱢᱟᱡᱤᱠ ᱵᱮᱵᱚᱥᱛᱷᱟ ᱢᱮᱱᱟᱜᱼᱟ, ᱢᱮᱱᱠᱷᱟᱱ ᱦᱟᱯᱲᱟᱢ ᱠᱷᱚᱱ ᱡᱟᱦᱟᱸ ᱜᱮᱠᱚ ᱟᱹᱜᱩ ᱟᱠᱟᱫ, ᱟᱹᱜᱤᱞ ᱦᱟᱯᱲᱟᱢ ᱠᱷᱚᱱ ᱡᱚᱱᱢᱚ ᱠᱷᱚᱱ ᱜᱩᱡᱩᱜ ᱨᱮᱱᱟᱜ ᱡᱟᱦᱟᱸ ᱵᱮᱵᱚᱥᱛᱷᱟ ᱢᱮᱱᱟᱜᱼᱟ, ᱟᱵᱚ ᱡᱟᱹᱛᱤ ᱵᱟᱧᱪᱟᱣ ᱞᱟᱹᱜᱤᱫ, ᱥᱟᱢᱴᱟᱣ ᱞᱟᱹᱜᱤᱫ, ᱱᱚᱣᱟ ᱨᱮᱱᱟᱝ ᱠᱟᱹᱢᱤ ᱦᱚᱨᱟ ᱟᱹᱰᱤᱜᱟᱱ ᱦᱟᱱᱛᱮ ᱱᱟᱛᱮ ᱟᱠᱟᱱᱟ᱾ ᱚᱱᱟ ᱤᱫᱤ ᱠᱟᱛᱮ ᱱᱟᱦᱟᱜ ᱵᱟᱵᱚ ᱢᱤᱫᱚᱜ ᱠᱟᱱᱟ, ᱵᱟᱵᱚ ᱯᱚᱴᱟᱜ ᱠᱟᱱᱟ᱾ ᱦᱳᱭ, ᱦᱳᱭ᱾ ᱚᱱᱟ ᱠᱟᱹᱢᱤ ᱦᱚᱨᱟ ᱪᱮᱨᱦᱟ ᱥᱟᱺᱦᱤᱡ, ᱥᱩᱜᱩᱲ ᱥᱟᱺᱦᱤᱡ ᱟᱞᱮ ᱞᱮ ᱥᱟᱵ ᱥᱚᱡᱷᱮ ᱤᱫᱤᱭᱮᱫᱼᱟ᱾ ᱟᱹᱛᱩ ᱟᱹᱛᱩ ᱫᱟᱬᱟ ᱠᱟᱛᱮ ᱪᱤᱨᱜᱟᱹᱞ ᱟᱠᱷᱲᱟ ᱠᱟᱹᱢᱤ ᱡᱟᱦᱟᱸ ᱠᱤᱱ ᱞᱟᱹᱭ ᱠᱮᱜᱼᱟ, ᱚᱱᱟ ᱦᱚᱸ ᱠᱟᱹᱢᱤ ᱦᱩᱭᱩᱜ ᱠᱟᱱᱟ᱾ ᱚᱱᱟ ᱥᱟᱶᱛᱮ ᱡᱟᱦᱟᱸ ᱜᱮ ᱟᱹᱭᱩᱵ ᱵᱮᱲᱟ ᱟᱵᱚᱱ ᱠᱟᱹᱢᱤ ᱦᱚᱲ ᱠᱟᱱᱟ ᱠᱚ, ᱵᱟᱠᱚ ᱧᱟᱢᱚᱜᱼᱟ ᱫᱤᱱ ᱵᱮᱲᱟ, ᱚᱠᱛᱚ ᱡᱟᱹᱱᱤ ᱚᱱᱟ ᱫᱚ ᱢᱟᱹᱡᱷᱤ ᱠᱚ ᱥᱟᱞᱟᱜ ᱜᱟᱞᱢᱟᱨᱟᱣ ᱠᱟᱛᱮ᱾ ᱟᱪᱪᱷᱟ, ᱢᱟᱱᱮ 41ᱴᱤ ᱟᱹᱛᱩ ᱨᱮ ᱢᱟᱱᱮ ᱢᱮᱢᱮᱫ ᱫᱷᱟᱣ ᱠᱟᱛᱮ ᱫᱚ ᱢᱤᱴᱤᱝ ᱦᱩᱭ ᱥᱟᱹᱛ ᱟᱠᱟᱱᱟ ᱪᱮ ᱵᱟᱵᱟᱨ ᱫᱷᱟᱣ ᱠᱟᱛᱮ ᱚᱱᱠᱟ ᱯᱮ ᱤᱭᱟᱹ ᱥᱟᱹᱛ ᱠᱮᱫ ᱠᱚᱜᱮᱭᱟ? ᱚᱱᱠᱟ ᱫᱚ ᱠᱤᱪᱷᱤ ᱫᱚ ᱦᱩᱭ ᱪᱟᱵᱟ ᱟᱠᱟᱱᱟ ᱟᱨ ᱠᱤᱪᱷᱤ ᱫᱚ ᱵᱟᱝ ᱦᱩᱭ ᱥᱮᱴᱮᱨ ᱟᱠᱟᱱᱟ᱾ ᱪᱤᱠᱟᱹᱛᱮ ᱚᱱᱟ ᱛᱟᱞᱟᱨᱮ ᱟᱹᱰᱤ ᱞᱮᱠᱟᱱ ᱦᱚᱭ ᱫᱟᱜ ᱡᱟᱹᱯᱩᱫ ᱠᱚ ᱛᱟᱦᱮᱸᱭᱮᱱᱟ, ᱱᱮᱰᱟ ᱠᱚ ᱮᱢᱟᱱ ᱠᱚ, ᱟᱨ ᱱᱚᱜᱼᱚ ᱱᱚᱝᱠᱟᱱ ᱥᱚᱨᱠᱟᱨᱟᱜ ᱟᱹᱰᱤ ᱞᱮᱠᱟᱱ ᱟᱹᱭᱤᱱ ᱤᱫᱤ ᱠᱟᱛᱮ ᱥᱚᱨᱠᱟᱨ ᱡᱚᱠᱷᱚᱱ ᱠᱳᱵᱷᱤᱰ-19 ᱠᱚ ᱞᱟᱹᱜᱩ ᱠᱮᱜᱼᱟᱭ, ᱚᱱᱟ ᱤᱫᱤ ᱠᱟᱛᱮ ᱚᱱᱟ ᱠᱚᱫᱚ ᱱᱮᱰᱟ ᱛᱟᱦᱮᱸ ᱠᱟᱛᱮ ᱨᱮᱦᱚᱸ ᱚᱱᱟ ᱠᱚ ᱠᱤᱪᱷᱤ ᱜᱟᱱ ᱫᱚᱞᱮ ᱯᱩᱪᱩᱡ ᱟᱠᱟᱜᱼᱟ᱾ ᱟᱨ ᱱᱤᱛᱚᱜ ᱫᱚᱞᱮ ᱩᱭᱦᱟᱹᱨᱚᱜ ᱠᱟᱱᱟ ᱚᱱᱟ ᱠᱚ ᱟᱨᱚ ᱫᱚᱲᱦᱟ ᱪᱮᱫ ᱞᱮᱠᱟ ᱞᱮ ᱥᱮᱴᱮᱨᱚᱜᱼᱟ ᱟᱨ ᱪᱮᱨᱦᱟ ᱥᱟᱺᱦᱤᱡ ᱟᱹᱛᱩ ᱢᱟᱹᱡᱷᱤ ᱠᱚ ᱛᱩᱞᱩᱡ, ᱱᱟᱭᱠᱮ ᱠᱚ ᱛᱩᱞᱩᱡ ᱟᱵᱚᱣᱟᱜ ᱡᱟᱦᱟᱸ ᱛᱤᱱᱟᱹᱜ ᱜᱮ ᱟᱹᱛᱩ ᱫᱤᱥᱚᱢ ᱨᱮᱭᱟᱜ ᱥᱚᱢᱟᱡᱽ ᱨᱮᱱᱟᱜ ᱵᱮᱵᱚᱥᱛᱷᱟ ᱢᱮᱱᱟᱜᱼᱟ, ᱡᱟᱦᱟᱸ ᱪᱮ ᱜᱩᱨᱩ ᱜᱚᱢᱠᱮ ᱡᱚᱛᱚ ᱞᱮᱠᱟᱱᱟᱜ ᱯᱚᱛᱚᱵ ᱨᱮ ᱚᱞ ᱠᱟᱛᱮ ᱫᱚᱦᱚ ᱟᱠᱟᱫ, ᱚᱱᱟ ᱠᱟᱛᱷᱟ ᱠᱚ ᱪᱮᱦᱨᱟ ᱥᱟᱺᱦᱤᱡ ᱞᱟᱹᱭ ᱵᱩᱴᱟᱹᱣ ᱠᱟᱛᱮ ᱟᱵᱚ ᱫᱚ ᱡᱩᱢᱤᱫᱚᱜ ᱦᱚᱨ ᱥᱮᱫ ᱱᱟᱦᱟᱜ ᱟᱞᱮᱭᱟᱜ ᱠᱟᱹᱢᱤ ᱦᱚᱨᱟ ᱞᱮ ᱪᱷᱩᱴᱟᱹᱣ ᱠᱟᱱᱟ᱾ ᱱᱚᱜᱼᱚ ᱱᱚᱣᱟ ᱠᱟᱹᱢᱤ ᱜᱮ ᱱᱟᱦᱟᱜ᱾ ᱟᱪᱪᱷᱟ, ᱡᱟᱦᱟᱸ ᱵᱷᱮᱛᱠᱩᱸᱫᱽᱨᱤ ᱰᱟᱹᱦᱤ ᱠᱟᱛᱷᱟ ᱵᱚ ᱢᱮᱱᱮᱜᱼᱟ, ᱱᱚᱣᱟ ᱠᱟᱛᱷᱟ ᱟᱯᱮᱭᱟᱜ ᱯᱤᱲ ᱨᱮ ᱯᱩᱨᱟᱹ ᱵᱮᱥ ᱫᱷᱟᱨᱟ ᱞᱟᱹᱜᱩ ᱠᱟᱱᱟ? ᱢᱟᱱᱮ ᱡᱮᱛᱮ ᱠᱚ ᱵᱷᱮᱛᱠᱩᱸᱫᱽᱨᱤ ᱰᱟᱹᱦᱤ ᱨᱮ ᱡᱟᱦᱟᱸ ᱴᱷᱟᱹᱣᱠᱟᱹ ᱞᱮᱱᱟ, ᱡᱟᱦᱟᱸ ᱛᱟᱹᱨᱤᱠᱷ, ᱰᱮᱴ, ᱚᱱᱟ ᱠᱚᱫᱚ ᱯᱩᱨᱟᱹ ᱴᱷᱤᱠ ᱫᱷᱟᱨᱟ ᱠᱚ ᱢᱟᱱᱟᱣ ᱵᱟᱛᱟᱣ ᱦᱚᱪᱚ ᱠᱮᱜᱼᱟ ᱯᱤᱲ ᱨᱮ? ᱚᱱᱟ ᱫᱚ ᱧᱮᱞ ᱢᱟ, ᱩᱱᱟᱹᱜ ᱞᱚᱜᱚᱱ ᱫᱚ ᱱᱟᱦᱟᱜ ᱟᱵᱚ ᱡᱟᱹᱛᱤᱱ ᱦᱚᱲ ᱢᱟᱱᱟᱜ ᱦᱚᱲ ᱢᱟᱠᱚ ᱵᱟᱝ ᱠᱟᱱᱟ᱾ ᱪᱤᱠᱟᱹᱛᱮ ᱟᱵᱚ ᱡᱟᱹᱛᱤᱱ ᱦᱚᱲᱟᱜ ᱢᱤᱫᱴᱟᱝ ᱩᱭᱦᱟᱹᱨ ᱢᱮᱱᱟᱜᱼᱟ, ᱟᱞᱮ ᱥᱮᱫᱟᱭ ᱠᱷᱚᱱᱞᱮ ᱧᱮᱞ ᱟᱹᱜᱩ ᱟᱠᱟᱫᱼᱟ᱾ ᱥᱮᱫᱟᱭ ᱧᱮᱞ ᱟᱹᱜᱩ ᱟᱹᱜᱩ ᱛᱮ ᱟᱹᱰᱤᱜᱟᱱ ᱠᱟᱛᱷᱟ ᱦᱟᱱᱛᱮ ᱱᱟᱛᱮ ᱟᱠᱟᱱᱟ, ᱛᱟᱭᱚᱢᱟᱜ ᱢᱟᱲᱟᱝ ᱠᱟᱱᱟ, ᱢᱟᱲᱟᱝᱟᱜ ᱛᱟᱭᱚᱢ ᱟᱠᱟᱱᱟ᱾ ᱢᱮᱱᱠᱷᱟᱱ ᱡᱩᱢᱤᱫᱚᱜ ᱨᱮᱱᱟᱜ ᱢᱤᱫᱴᱟᱝ ᱠᱟᱛᱷᱟ ᱵᱚ ᱢᱮᱱᱮᱫ ᱠᱷᱟᱱ ᱫᱚ ᱢᱤᱫ ᱫᱤᱱ ᱛᱮ ᱯᱟᱨᱟᱵᱚᱜ ᱫᱚᱨᱠᱟᱨ᱾ ᱪᱤᱠᱟᱹᱛᱮ ᱱᱚᱣᱟ ᱫᱤᱥᱚᱢ ᱨᱮ ᱟᱨ ᱡᱟᱹᱛᱤ ᱠᱚ ᱢᱤᱫ ᱫᱤᱱ ᱯᱟᱨᱟᱵᱽ ᱠᱷᱟᱹᱛᱤᱨ ᱱᱟᱦᱟᱜ ᱡᱩᱢᱤᱫ ᱠᱚ ᱫᱚᱥᱮᱫ ᱠᱚᱣᱟ᱾ ᱮᱱᱠᱷᱟᱱ ᱟᱵᱚ ᱡᱩᱫᱤ ᱡᱩᱢᱤᱫᱚᱜ ᱟᱵᱚ, ᱮᱱᱠᱷᱟᱱ ᱢᱤᱫ ᱫᱤᱱ ᱛᱮ ᱱᱟᱦᱟᱜ ᱯᱟᱨᱟᱵᱚᱜ, ᱢᱤᱫ ᱫᱤᱱ ᱛᱮ ᱯᱟᱨᱟᱵᱚᱜ ᱠᱟᱛᱷᱟ ᱜᱩᱨᱩ ᱜᱚᱢᱠᱮ ᱡᱟᱦᱟᱸᱭ ᱞᱟᱹᱭ ᱠᱮᱜᱼᱟ ᱡᱮ ᱢᱤᱫ ᱫᱤᱱ ᱛᱮ ᱚᱱᱟᱧ ᱱᱮᱰᱟ ᱟᱯᱮ ᱠᱟᱱᱟ, ᱱᱚᱣᱟ ᱫᱚ ᱱᱟᱦᱟᱜ ᱟᱯᱮ ᱡᱚᱛᱚ ᱮᱨᱤᱭᱟ ᱨᱮᱜᱮ ᱦᱚᱲ ᱵᱩᱡᱷᱟᱹᱣ ᱠᱚᱯᱮ ᱟᱨ ᱵᱟᱛᱟᱣ ᱦᱚᱪᱚ ᱠᱚᱯᱮ, ᱟᱨ ᱡᱟᱦᱟᱸ ᱦᱤᱞᱳᱜ ᱢᱤᱫ ᱫᱤᱱ ᱛᱮ ᱱᱟᱦᱟᱜ ᱯᱮ ᱯᱟᱨᱟᱵᱚᱜᱼᱟ, ᱤᱱᱟᱹ ᱦᱤᱞᱳᱜ ᱫᱚ ᱱᱟᱦᱟᱜ ᱱᱚᱣᱟ ᱡᱟᱹᱛᱤ ᱨᱮ ᱡᱩᱢᱤᱫ ᱮᱱᱟ᱾ ᱱᱚᱣᱟ ᱠᱟᱛᱷᱟ ᱟᱹᱠᱤᱱᱟᱜ ᱡᱟᱦᱟᱸ ᱩᱭᱦᱟᱹᱨ ᱠᱟᱛᱷᱟ, ᱟᱞᱮ ᱞᱮ ᱪᱮᱥᱴᱟ ᱟᱠᱟᱫᱼᱟ, ᱪᱷᱩᱴᱟᱹᱣ ᱟᱠᱟᱱᱟᱞᱮ, ᱛᱚᱵᱮ ᱩᱱᱟᱹᱜ ᱵᱷᱟᱜᱽ ᱨᱮ ᱵᱟᱞᱮ ᱥᱮᱴᱮᱨ ᱩᱛᱟᱹᱨ ᱟᱠᱟᱱᱟ᱾ 50% ᱜᱟᱱ᱾ ᱦᱚᱸ᱾ ᱟᱫᱷᱟ ᱯᱟᱨᱥᱮᱱᱴ ᱫᱚ ᱟᱹᱛᱩ ᱨᱮ ᱱᱟᱦᱟᱜ ᱱᱤᱛᱚᱜ ᱯᱟᱨᱟᱵᱽ ᱯᱩᱱᱟᱹᱭ ᱠᱚ ᱢᱟᱱᱟᱣ ᱤᱫᱤᱭᱮᱫᱼᱟ, ᱮᱱᱛᱮ ᱨᱮᱦᱚᱸ ᱜᱮ, ᱚᱱᱟ ᱨᱮᱦᱚᱸ ᱜᱮ ᱟᱵᱚ ᱫᱚ ᱢᱤᱫ ᱨᱟᱦᱟ ᱩᱱᱠᱩ ᱜᱟᱭᱤᱰ ᱠᱟᱛᱮ ᱨᱮᱦᱚᱸ ᱜᱮ, ᱟᱵᱚᱨᱮᱱ ᱦᱚᱲ ᱛᱤᱭᱟᱹᱜ ᱠᱟᱛᱮ ᱨᱮᱦᱚᱸ ᱜᱮ ᱛᱟᱞᱟᱨᱮ ᱟᱨᱦᱚᱸ ᱠᱚ ᱨᱟᱹᱯᱩᱫ ᱜᱚᱫᱚᱜ ᱠᱟᱱᱟ᱾ ᱦᱟᱱᱛᱮ ᱱᱟᱛᱮ ᱜᱚᱫᱚᱜ ᱠᱟᱱᱟ᱾ ᱦᱟᱱᱛᱮ ᱱᱟᱛᱮ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ᱾ ᱟᱨ ᱟᱨᱦᱚᱸ ᱠᱩᱞᱤ ᱠᱤᱱᱟ ᱵᱚ ᱜᱚᱢᱠᱮ ᱛᱤᱠᱤᱱ ᱫᱚ, ᱡᱟᱦᱟᱸ ᱱᱤᱛᱚᱜ ᱱᱚᱣᱟ ᱡᱚ ᱯᱟᱨᱜᱟᱱᱟ ᱥᱤᱥᱴᱮᱢ ᱵᱚ ᱢᱮᱱᱮᱜᱼᱟ, ᱵᱚᱫᱚᱞ ᱛᱮ ᱡᱟᱦᱟᱸ ᱯᱚᱧᱪᱟᱭᱮᱛ ᱤᱞᱮᱠᱥᱚᱱ ᱱᱤᱛᱚᱜ ᱪᱟᱹᱞᱩᱜ ᱠᱟᱱᱟ, ᱟᱨ ᱟᱵᱚ ᱵᱚ ᱢᱮᱱ ᱦᱚᱪᱚᱭᱮᱫ ᱫᱚ ᱟᱵᱚ ᱯᱟᱨᱜᱟᱱᱟ ᱜᱮ ᱢᱤᱫᱴᱟᱝ ᱡᱮᱞᱟ ᱯᱚᱨᱤᱥᱚᱫᱽ ᱞᱮᱠᱟ, ᱚᱱᱠᱟ ᱦᱚᱸ ᱡᱷᱟᱲᱠᱷᱚᱸᱰ ᱨᱮᱦᱚᱸ ᱠᱚ ᱠᱟᱛᱷᱟ ᱠᱚ ᱨᱟᱠᱟᱵ ᱟᱠᱟᱜᱼᱟ᱾ ᱛᱚ ᱚᱱᱟ ᱡᱟᱦᱟᱸ ᱟᱨᱦᱚᱸ ᱱᱤᱛᱚᱜ ᱡᱟᱦᱟᱸ ᱢᱟᱱᱮ ᱤᱞᱮᱠᱥᱚᱱ ᱦᱩᱭᱩᱜ ᱠᱟᱱᱟ, ᱱᱚᱣᱟ ᱤᱞᱮᱠᱥᱚᱱ ᱨᱮ ᱨᱤᱡᱟᱨᱵᱷᱮᱥᱚᱱ ᱦᱚᱸᱭ ᱪᱟᱵᱟ ᱠᱟᱫᱟ ᱟᱹᱫᱤᱵᱟᱹᱥᱤ ᱠᱚ ᱞᱟᱹᱜᱤᱫ᱾ ᱟᱨ ᱱᱚᱣᱟ ᱤᱫᱤ ᱠᱟᱛᱮᱫ ᱟᱯᱮ ᱯᱟᱨᱜᱟᱱᱟ ᱫᱚ ᱪᱮᱫ ᱦᱩᱱᱟᱹᱝ ᱯᱮ ᱢᱮᱱ ᱦᱚᱪᱚᱭᱮᱫᱼᱟ? ᱪᱮᱫ ᱞᱮᱠᱟᱱ ᱥᱤᱥᱴᱮᱢ ᱟᱯᱮᱭᱟᱜ ᱱᱚᱣᱟ ᱤᱫᱤ ᱠᱟᱛᱮᱫ ᱢᱚᱛᱚ ᱪᱮᱫ ᱛᱟᱦᱮᱱ ᱠᱟᱱᱟ ᱱᱚᱣᱟ ᱠᱚᱢᱤᱴᱤ ᱨᱮᱱᱟᱜ? ᱟᱹᱰᱤ ᱪᱮᱦᱨᱟ ᱠᱚᱥᱪᱮᱱ ᱵᱮᱱ ᱠᱩᱞᱤ ᱠᱮᱫ ᱞᱤᱧᱟ᱾ ᱡᱟᱦᱟᱱᱟᱜ ᱱᱚᱜᱼᱚᱭ ᱨᱤᱡᱟᱨᱵᱷᱮᱥᱚᱱ ᱠᱟᱛᱷᱟ ᱵᱮᱱ ᱨᱟᱠᱟᱵ ᱠᱮᱜᱼᱟ, ᱨᱤᱡᱟᱨᱵᱷᱮᱥᱚᱱ ᱫᱚ ᱱᱟᱦᱟᱜ ᱚᱱᱟ ᱫᱚ ᱥᱚᱝᱵᱤᱫᱷᱟᱱ ᱨᱮᱱᱟᱜ ᱵᱮᱵᱚᱥᱛᱷᱟ ᱠᱟᱱᱟ᱾ ᱨᱤᱡᱟᱨᱵᱷᱮᱥᱚᱱ ᱨᱮᱭᱟᱜ ᱵᱮᱵᱚᱥᱛᱷᱟ ᱡᱟᱦᱟᱸ ᱱᱟᱦᱟᱜ 334 ᱫᱷᱟᱨᱟ ᱠᱟᱱᱟ, 334 ᱫᱷᱟᱨᱟ ᱡᱟᱦᱟᱸ ᱱᱟᱦᱟᱜ ᱢᱟᱱᱮ ᱟᱡ ᱮ ᱮᱢ ᱟᱠᱟᱜᱼᱟ, ᱚᱱᱟ ᱮᱢ ᱨᱮᱫᱚ ᱱᱟᱦᱟᱜ ᱚᱱᱟ ᱫᱚ 70 ᱵᱚᱨᱥᱚ ᱞᱟᱹᱜᱤᱫ ᱮ ᱮᱢ ᱟᱠᱟᱜᱼᱟ᱾ 70 ᱵᱚᱨᱥᱚ ᱞᱟᱹᱜᱤᱫ ᱡᱚᱠᱷᱚᱱᱮ ᱮᱢ ᱟᱠᱟᱜᱼᱟ, ᱮᱱᱠᱷᱟᱱ ᱫᱚ ᱱᱟᱦᱟᱜ 70 ᱵᱚᱨᱥᱚ ᱫᱚ ᱱᱟᱦᱟᱜ ᱦᱟᱹᱞᱤ ᱫᱤᱱ ᱨᱮᱜᱮ ᱯᱟᱨᱚᱢ ᱟᱠᱟᱱᱟ᱾ ᱚᱱᱟ ᱦᱤᱥᱟᱹᱵ ᱛᱮ ᱱᱟᱦᱟᱜ ᱯᱟᱞᱮ ᱦᱩᱭ ᱫᱟᱲᱮᱭᱟᱜᱼᱟ ᱡᱮ ᱥᱚᱨᱠᱟᱨ ᱱᱚᱣᱟ ᱯᱟᱞᱮ ᱴᱨᱟᱭᱟᱞ ᱵᱮᱥᱤᱥ ᱛᱮ ᱱᱟᱦᱟᱜ ᱮ ᱨᱤᱡᱟᱨᱵᱷᱮᱥᱚᱱ ᱫᱚ ᱱᱟᱦᱟᱜ ᱮ ᱚᱪᱚᱜ ᱵᱤᱰᱟᱹᱣᱮᱫᱼᱟ᱾ ᱡᱩᱫᱤ ᱥᱚᱨᱠᱟᱨᱮ ᱥᱟᱠᱥᱮᱥᱚᱜᱼᱟ, ᱵᱟᱭ ᱥᱟᱠᱥᱮᱥᱚᱜᱼᱟ, ᱚᱱᱟ ᱫᱚ ᱱᱟᱦᱟᱜ ᱟᱡ ᱯᱟᱞᱮ ᱱᱟᱦᱟᱜ ᱮ ᱪᱤᱱᱛᱟᱹᱭᱟ᱾ ᱛᱚᱵᱮ ᱠᱷᱟᱱ ᱟᱹᱞᱤᱧᱟᱜ ᱩᱭᱦᱟᱹᱨ ᱫᱚ ᱱᱟᱦᱟᱜ ᱨᱤᱡᱟᱨᱵᱷᱮᱥᱚᱱ ᱫᱚ ᱚᱪᱚᱜᱚᱜ ᱨᱮᱦᱚᱸ ᱱᱟᱦᱟᱜ ᱟᱹᱰᱤ ᱜᱟᱱ ᱯᱷᱟᱨᱟᱠ ᱫᱚ ᱵᱟᱭ ᱯᱟᱲᱟᱜᱼᱟ᱾ ᱪᱤᱠᱟᱹᱛᱮ ᱮᱨᱤᱭᱟ ᱫᱚ ᱱᱟᱦᱟᱜ ᱟᱵᱚᱣᱟᱜ ᱠᱟᱱᱟ, ᱡᱮᱦᱮᱛᱩ ᱯᱷᱤᱯᱛᱷ ᱥᱤᱰᱩᱞ ᱮᱨᱤᱭᱟ ᱠᱟᱱᱟ, ᱚᱱᱟ ᱦᱤᱥᱟᱹᱵ ᱛᱮ ᱱᱟᱦᱟᱜ ᱮᱨᱤᱭᱟ ᱫᱚ ᱟᱵᱚᱣᱟᱜ ᱠᱟᱱᱟ᱾ ᱟᱫᱚ ᱞᱤᱧ ᱢᱮᱱᱟ, ᱡᱩᱫᱤ 334 ᱡᱩᱫᱤ ᱚᱪᱚᱜᱚᱜ ᱠᱟᱱᱟ, ᱮᱱᱠᱷᱟᱱ 244 ᱦᱩᱱᱟᱹᱝ ᱠᱷᱩᱞᱟᱹᱜ ᱠᱟᱛᱷᱟ᱾ 244 ᱡᱩᱫᱤ ᱠᱷᱩᱞᱟᱹᱜᱼᱟ, ᱮᱱᱠᱷᱟᱱ ᱫᱚ ᱱᱟᱦᱟᱜ ᱚᱸᱰᱮ ᱯᱷᱤᱯᱛᱷ ᱥᱤᱰᱩᱞ ᱠᱟᱛᱷᱟ ᱱᱟᱦᱟᱜ ᱚᱞ ᱟᱠᱟᱱᱟ᱾ ᱯᱷᱤᱯᱛᱷ ᱥᱤᱰᱩᱞ ᱠᱟᱛᱷᱟ ᱦᱮᱡ ᱟᱠᱟᱱ, ᱚᱞ ᱟᱠᱟᱱ ᱠᱷᱟᱱ ᱱᱟᱦᱟᱜ ᱯᱷᱤᱯᱛᱷ ᱥᱤᱰᱩᱞ ᱨᱮᱫᱚ ᱦᱤᱡᱩᱜ ᱠᱟᱱᱟ ᱢᱟᱹᱡᱷᱤ ᱯᱟᱨᱜᱟᱱᱟ ᱵᱮᱵᱚᱥᱛᱷᱟ ᱦᱤᱡᱩᱜ ᱠᱟᱱᱟ᱾ ᱢᱟᱹᱡᱷᱤ ᱯᱟᱨᱜᱟᱱᱟ ᱵᱮᱵᱚᱥᱛᱷᱟ ᱡᱚᱠᱷᱚᱱ ᱦᱤᱡᱩᱜ ᱠᱟᱱᱟ, ᱮᱱᱠᱷᱟᱱ ᱫᱚ ᱱᱟᱦᱟᱜ ᱟᱵᱚ ᱛᱮᱭᱟᱜ ᱥᱟᱥᱚᱱ ᱟᱵᱚ ᱛᱤ ᱨᱮᱜᱮ ᱱᱟᱦᱟᱜ ᱦᱤᱡᱩᱜᱼᱟ᱾ ᱟᱪᱪᱷᱟ, ᱡᱷᱟᱲᱠᱷᱚᱸᱰ ᱨᱮ ᱱᱤᱛᱚᱜ ᱯᱚᱧᱪᱟᱭᱮᱛ ᱤᱞᱮᱠᱥᱚᱱ ᱠᱚ ᱵᱤᱨᱳᱫᱷ ᱠᱮᱜᱼᱟ ᱟᱨ ᱱᱚᱰᱮ ᱢᱟ ᱨᱤᱡᱟᱨᱵᱷᱮᱥᱚᱱ ᱦᱚᱸ ᱵᱟᱭ ᱮᱢᱟᱫ ᱵᱚᱱᱟ, ᱚᱱᱠᱟ ᱢᱳᱨᱪᱟ ᱠᱤᱪᱷᱩ ᱚᱰᱚᱠ ᱞᱮᱠᱷᱟᱱ ᱱᱚᱰᱮ ᱜᱟᱱᱚᱜᱼᱟ ᱪᱮ? ᱢᱟᱱᱮ ᱫᱚ ᱤᱞᱮᱠᱥᱚᱱ ᱦᱚᱴᱟᱣ ᱢᱟ, ᱟᱞᱮ ᱯᱟᱨᱜᱟᱱᱟ ᱵᱮᱵᱚᱥᱛᱷᱟ ᱞᱟᱹᱜᱩᱭ ᱢᱟ ᱢᱮᱱᱛᱮ᱾ ᱦᱚᱸ, ᱦᱩᱱᱟᱹᱝ ᱚᱱᱟ ᱠᱷᱟᱱ ᱢᱟ ᱦᱩᱱᱟᱹᱝ ᱯᱷᱤᱯᱛᱷ ᱥᱤᱰᱩᱞ ᱮᱨᱤᱭᱟ ᱦᱤᱥᱟᱹᱵ ᱛᱮ ᱢᱟ ᱡᱚᱛᱚ ᱠᱷᱚᱱ ᱪᱮᱦᱨᱟᱜᱼᱟ ᱦᱩᱱᱟᱹᱝ᱾ ᱪᱤᱠᱟᱹᱛᱮ ᱟᱹᱞᱤᱧ ᱦᱚᱸᱞᱤᱧ ᱧᱮᱞᱮᱜᱼᱟ, ᱡᱩᱫᱤ ᱱᱚᱰᱮ ᱫᱚ ᱦᱩᱱᱟᱹᱝ ᱢᱟᱹᱡᱷᱤᱭᱟᱜ ᱯᱟᱨᱜᱟᱱᱟ ᱦᱟᱜ ᱜᱮ ᱵᱮᱵᱚᱥᱛᱷᱟ ᱦᱩᱱᱟᱹᱝ ᱪᱟᱹᱞᱩᱜ ᱠᱷᱟᱱ ᱫᱚ ᱦᱩᱱᱟᱹᱝ ᱡᱚᱛᱚ ᱠᱷᱚᱱ ᱟᱵᱚ ᱞᱟᱹᱜᱤᱫ ᱫᱚ ᱦᱩᱱᱟᱹᱝ ᱱᱟᱯᱟᱭᱚᱜᱼᱟ᱾ ᱱᱚᱣᱟ ᱜᱮ ᱟᱵᱚᱣᱟᱜ ᱵᱮᱵᱚᱥᱛᱷᱟ ᱦᱚᱸ ᱠᱟᱱᱟ᱾ ᱟᱨ ᱥᱟᱶᱛᱮ ᱡᱟᱦᱟᱸ ᱜᱮ ᱱᱟᱦᱟᱜ ᱛᱟᱵᱚᱱ ᱢᱮᱱᱟᱜᱼᱟ, ᱛᱮᱦᱮᱧ ᱢᱟᱹᱡᱷᱤ ᱯᱟᱨᱜᱟᱱᱟ ᱵᱮᱵᱚᱥᱛᱷᱟ, ᱱᱚᱣᱟ ᱫᱚ ᱛᱮᱦᱮᱧᱟᱜ ᱫᱚ ᱵᱟᱝ ᱠᱟᱱᱟ, ᱟᱹᱜᱤᱞ ᱦᱟᱯᱲᱟᱢ ᱠᱷᱚᱱᱟᱜ ᱦᱮᱡ ᱟᱹᱜᱩᱣᱟᱜ ᱡᱤᱱᱤᱥ ᱠᱟᱱᱟ᱾ ᱛᱮᱦᱮᱧ ᱚᱱᱮ ᱚᱱᱟ ᱡᱤᱱᱤᱥ ᱜᱮ ᱛᱮᱦᱮᱧ ᱥᱚᱝᱵᱤᱫᱷᱟᱱ ᱫᱚ ᱵᱮᱱᱟᱣ ᱟᱠᱟᱱᱟ 50 ᱨᱮ, ᱠᱤᱱᱛᱩ ᱟᱵᱚ ᱫᱚ 50 ᱠᱷᱚᱱᱟᱜ ᱢᱟᱲᱟᱝ ᱨᱮᱱ ᱦᱚᱲ ᱠᱟᱱᱟ ᱵᱚᱱ᱾ ᱱᱚᱣᱟ ᱢᱟᱱᱮ ᱫᱤᱥᱚᱢ ᱨᱮᱫᱚ, ᱥᱤᱧᱚᱛ ᱫᱤᱥᱚᱢ ᱵᱟᱝᱟᱱ ᱫᱷᱟᱹᱨᱛᱤ ᱯᱩᱨᱤ ᱨᱮᱫᱚ ᱯᱨᱚᱛᱷᱚᱢ ᱢᱟᱹᱱᱢᱤ ᱞᱮᱠᱟᱛᱮ ᱟᱵᱚ ᱜᱮ ᱱᱟᱦᱟᱜ ᱠᱚ ᱢᱮᱛᱟ ᱵᱚᱱ ᱠᱟᱱᱟ᱾ ᱛᱚ ᱱᱚᱣᱟ ᱡᱤᱱᱤᱥ ᱠᱚ ᱡᱩᱫᱤ ᱛᱮᱦᱮᱧ ᱢᱮᱱᱟᱜᱼᱟ, ᱵᱮᱵᱚᱥᱛᱷᱟ ᱫᱚ ᱟᱹᱰᱤ ᱥᱮᱫᱟᱭ ᱠᱷᱚᱱ ᱦᱮᱡ ᱟᱹᱜᱩ ᱟᱠᱟᱱᱟ᱾ ᱚᱱᱟ ᱵᱮᱵᱚᱥᱛᱷᱟ ᱛᱮᱦᱮᱧ ᱡᱟᱦᱟᱸ ᱥᱣᱟᱫᱷᱤᱱ ᱵᱷᱟᱨᱚᱛ ᱨᱮ ᱟᱵᱚ ᱵᱚ ᱯᱚᱨᱟᱫᱷᱤᱱ ᱞᱮᱱᱟ ᱢᱤᱫ ᱚᱠᱛᱚ, ᱥᱣᱟᱫᱷᱤᱱ ᱵᱷᱟᱨᱚᱛ ᱨᱮ ᱱᱚᱣᱟ ᱢᱟᱱᱮ ᱵᱟᱰᱟᱭᱚᱜ ᱠᱟᱱᱟ ᱫᱚ ᱡᱟᱦᱟᱸ ᱵᱮᱵᱚᱥᱛᱷᱟ ᱟᱵᱚᱣᱟᱜ ᱢᱟᱲᱟᱝ ᱛᱟᱦᱮᱸ ᱠᱟᱱᱟ, ᱱᱚᱣᱟ ᱵᱮᱵᱚᱥᱛᱷᱟ ᱫᱚ ᱥᱚᱝᱵᱤᱫᱷᱟᱱ ᱵᱮᱱᱟᱣ ᱛᱟᱭᱚᱢ ᱦᱮᱡ ᱮᱱᱟ᱾ ᱟᱨ ᱱᱚᱣᱟ ᱵᱮᱵᱚᱥᱛᱷᱟ ᱟᱵᱚ ᱵᱮᱵᱚᱥᱛᱷᱟᱭ ᱨᱟᱹᱯᱩᱫ ᱟᱠᱟᱫᱼᱟ ᱪᱮ ᱪᱮᱫ ᱞᱮᱠᱟ? ᱱᱤᱛᱚᱜ ᱟᱨᱦᱚᱸ ᱵᱮᱨᱮᱫ ᱨᱩᱣᱟᱹᱲᱚᱜ ᱠᱟᱱᱟ᱾ ᱦᱚᱸ, ᱱᱚᱣᱟ ᱵᱮᱵᱚᱥᱛᱷᱟ ᱫᱚ ᱡᱮᱛᱮ ᱵᱮᱲᱮ ᱥᱚᱝᱵᱤᱫᱷᱟᱱᱮ ᱦᱮᱡ ᱮᱱᱟ, ᱮᱱᱠᱷᱟᱱ ᱟᱵᱚᱣᱟᱜ ᱵᱮᱵᱚᱥᱛᱷᱟ ᱫᱚ ᱪᱮᱛᱟᱱ ᱨᱮ ᱟᱸᱪ ᱦᱮᱡ ᱮᱱᱟ, ᱡᱟᱦᱟᱸ ᱪᱮ ᱨᱟᱹᱯᱩᱫ ᱮᱱᱟ᱾ ᱪᱤᱠᱟᱹᱛᱮ ᱟᱵᱚᱨᱮᱱ ᱦᱚᱲ ᱚᱞ ᱯᱟᱲᱦᱟᱣ ᱥᱤᱠᱠᱷᱤᱛ ᱚᱵᱷᱟᱵᱽ ᱛᱟᱦᱮᱸ ᱠᱟᱱᱟ, ᱡᱟᱦᱟᱸ ᱪᱮ ᱟᱵᱚᱛᱮ ᱚᱱᱟ ᱵᱮᱲᱟ ᱨᱮ ᱡᱟᱦᱟᱸ ᱞᱮᱠᱟ ᱵᱚ ᱥᱟᱥᱚᱱ ᱞᱮᱫ ᱛᱟᱦᱮᱸ ᱠᱟᱱᱟ, ᱚᱱᱟ ᱛᱟᱭᱚᱢ ᱨᱮ ᱡᱮᱛᱮ ᱵᱮᱲᱮ ᱥᱟᱫᱷᱤᱱ ᱨᱮᱱᱟᱜ ᱵᱮᱵᱚᱥᱛᱷᱟ ᱵᱚᱞᱚᱭᱮᱱᱟ, ᱟᱵᱚᱱᱟᱜ ᱥᱟᱥᱚᱱ ᱟᱠᱚᱣᱟᱜ ᱛᱤ ᱛᱮᱠᱚ ᱤᱫᱤ ᱠᱮᱜᱼᱟ᱾ ᱚᱱᱟ ᱵᱮᱲᱟ ᱨᱮ ᱟᱫᱚ ᱱᱤᱛᱚᱜ ᱫᱚ ᱦᱩᱱᱟᱹᱝ ᱡᱚᱠᱷᱚᱱ ᱩᱭᱦᱟᱹᱨᱚᱜ ᱠᱟᱱᱟ, ᱧᱮᱞ ᱧᱟᱢᱚᱜ ᱠᱟᱱᱟ, ᱟᱵᱚᱣᱟᱜ ᱥᱟᱥᱚᱱ ᱨᱮᱭᱟᱜ ᱦᱚᱠ ᱟᱵᱚ ᱪᱮᱛᱟᱱ ᱨᱮ ᱦᱤᱡᱩᱜ ᱠᱷᱟᱱ ᱜᱮ ᱡᱚᱛᱚ ᱠᱷᱚᱱ ᱦᱩᱱᱟᱹᱝ ᱱᱟᱯᱟᱭ᱾ ᱟᱪᱪᱷᱟ, ᱡᱷᱟᱲᱠᱷᱚᱸᱰ ᱨᱮ ᱱᱤᱛᱚᱜ ᱨᱤᱥᱮᱱᱴᱞᱤ ᱠᱚ ᱵᱤᱨᱳᱫᱷ ᱠᱮᱜᱼᱟ, ᱱᱚᱣᱟ ᱢᱟᱱᱮ ᱪᱮᱫ ᱚᱱᱟ ᱤᱫᱤ ᱠᱟᱛᱮᱫ ᱵᱤᱱ ᱢᱮᱱᱟ, ᱪᱮᱫ ᱥᱚᱵ ᱢᱟᱱᱮ ᱤᱭᱟᱹ ᱵᱤᱱ ᱮᱢᱟ ᱠᱚᱣᱟ ᱩᱱᱠᱩ? ᱚᱱᱠᱟ ᱢᱟ ᱦᱩᱱᱟᱹᱝ ᱟᱵᱚ ᱢᱟ ᱵᱤᱨᱳᱫᱷ ᱨᱮᱱᱟᱜ ᱠᱟᱛᱷᱟ ᱠᱟᱱ ᱜᱮᱭᱟ, ᱪᱮᱫᱟᱜ ᱪᱮ ᱡᱮᱦᱮᱛᱩ ᱟᱵᱚ ᱤᱞᱮᱠᱥᱚᱱ ᱢᱟᱫᱽᱫᱷᱚᱢ ᱛᱮᱫᱚ ᱦᱩᱱᱟᱹᱝ ᱵᱟᱝ ᱦᱩᱭᱩᱜ ᱠᱟᱛᱷᱟ, ᱪᱤᱠᱟᱹᱛᱮ ᱱᱚᱰᱮ ᱫᱚ ᱦᱩᱱᱟᱹᱝ ᱯᱟᱨᱜᱟᱱᱟ ᱨᱟᱡᱽ ᱦᱩᱱᱟᱹᱝ ᱪᱟᱹᱞᱩᱜ ᱠᱟᱛᱷᱟ᱾ ᱟᱨ ᱯᱟᱨᱜᱟᱱᱟ ᱨᱟᱡᱽ ᱡᱩᱫᱤ ᱢᱤᱫ ᱫᱷᱟᱣ ᱦᱩᱱᱟᱹᱝ ᱪᱟᱹᱞᱩᱭᱮᱱᱟ, ᱮᱱᱠᱷᱟᱱ ᱫᱚ ᱱᱚᱣᱟ ᱡᱟᱦᱟᱸ ᱡᱤᱱᱤᱥᱴᱟ ᱟᱵᱚᱣᱟᱜ ᱢᱟᱱᱮ ᱚᱧᱪᱚᱞ ᱨᱮᱱᱟᱜ, ᱟᱵᱚ ᱨᱮᱱᱟᱜ, ᱟᱵᱚ ᱛᱮᱵᱚ ᱰᱤᱯᱷᱮᱱᱰ ᱫᱟᱲᱮᱭᱟᱜᱼᱟ, ᱟᱵᱚ ᱛᱮᱵᱚ ᱯᱨᱚᱴᱮᱠᱴ ᱫᱟᱲᱮᱭᱟᱜᱼᱟ᱾ ᱟᱹᱰᱤ ᱟᱹᱰᱤ ᱥᱟᱨᱦᱟᱣ᱾ ᱟᱨ ᱢᱩᱪᱟᱹᱫ ᱨᱮ ᱥᱟᱨᱱᱟ ᱠᱚᱭᱮᱞ ᱛᱟᱹᱠᱤᱱ ᱴᱷᱮᱱ ᱵᱚ ᱪᱟᱞᱟᱜ ᱨᱮ ᱟᱹᱠᱤᱱᱟᱜ ᱢᱚᱪᱟ ᱠᱷᱚᱱ ᱢᱤᱫᱴᱟᱝ ᱥᱮᱨᱮᱧ ᱵᱚ ᱟᱸᱡᱚᱢᱟ᱾ ᱟᱹᱰᱤ ᱟᱹᱰᱤ ᱥᱟᱨᱦᱟᱣ ᱜᱚᱢᱠᱮ ᱛᱮᱠᱚ ᱵᱚ ᱮᱢᱟ ᱠᱚᱣᱟ, ᱟᱨ ᱟᱠᱚᱣᱟᱜ ᱡᱟᱦᱟᱸ ᱠᱟᱹᱥᱤᱫᱟᱥ ᱯᱤᱲ ᱨᱮ ᱡᱟᱦᱟᱸ ᱠᱟᱹᱢᱤ ᱪᱟᱞᱟᱜ ᱠᱟᱱᱟ, ᱚᱱᱟ ᱵᱚ ᱵᱟᱰᱟᱭ ᱠᱮᱜᱼᱟ᱾ ᱱᱮᱦᱚᱨ ᱛᱟᱦᱮᱱ ᱠᱟᱱᱟ ᱫᱚ ᱵᱷᱤᱰᱤᱭᱳ ᱵᱚ ᱥᱮᱭᱟᱨ ᱢᱟ, ᱛᱟᱠᱤ ᱟᱵᱚ ᱡᱟᱦᱟᱸ ᱵᱚ ᱧᱮᱞ ᱪᱮᱫ ᱮᱱᱟ, ᱟᱨᱦᱚᱸ ᱮᱴᱟᱜ ᱦᱚᱲ ᱠᱚ ᱧᱮᱞ ᱪᱮᱫ ᱫᱟᱲᱮᱭᱟᱜᱼᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾